ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱯᱷᱟᱹᱜᱩᱱ ᱵᱚᱸᱜᱟ, 25 ᱟᱢᱤ ᱡᱟᱹᱨᱩᱢ ᱢᱟᱦᱟ ᱟᱨ ᱵᱟᱝ 17 ᱢᱟᱨᱪ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱱᱟᱭᱠᱮ ᱛᱟᱠᱚ ᱚᱲᱟᱜ ᱜᱮᱴ ᱨᱮ ᱟᱹᱰᱤ ᱪᱚᱨᱚᱠ ᱟᱜᱼᱥᱟᱨ ᱠᱚ ᱵᱮᱱᱟᱣ ᱠᱟᱜᱼᱟ᱾ ᱟᱨ ᱱᱟᱛᱮ ᱵᱚᱱ ᱧᱮᱞ ᱫᱟᱲᱮᱭᱟᱜ ᱠᱟᱱᱟ ᱥᱤᱧ ᱵᱚᱸᱜᱟ, ᱟᱵᱚᱣᱟᱜ ᱫᱚ ᱥᱟᱯᱟᱵ ᱢᱤᱫᱴᱟᱝ ᱠᱷᱮᱨᱣᱟᱲ ᱨᱮᱱᱟᱜ ᱢᱮᱱᱟᱜᱼᱟ ᱟᱜᱼᱥᱟᱨ, ᱥᱟᱶᱛᱮ ᱱᱚᱣᱟ ᱫᱚ ᱱᱟᱜ ᱥᱤᱧ ᱪᱟᱸᱫᱚ᱾ ᱵᱟᱰᱟᱭ ᱜᱮᱭᱟᱵᱚᱱ ᱱᱚᱜᱼᱚᱭ ᱜᱮᱴ ᱨᱮ ᱟᱹᱰᱤ ᱪᱚᱨᱚᱠ ᱵᱮᱱᱟᱣ ᱠᱟᱱᱟ᱾ ᱫᱮᱞᱟ ᱵᱷᱤᱛᱤᱨ ᱥᱮᱱ ᱜᱮᱵᱚ ᱵᱚᱞᱚ ᱞᱮᱱ ᱜᱮ᱾ ᱱᱚᱰᱮ ᱵᱚᱱ ᱧᱮᱞ ᱫᱟᱲᱮᱭᱟᱜ ᱠᱟᱱᱟ ᱱᱟᱭᱠᱮ ᱛᱟᱠᱚ ᱚᱲᱟᱜ ᱨᱮ ᱫᱩᱣᱟᱹᱨ ᱨᱮ ᱟᱹᱰᱤ ᱪᱚᱨᱚᱠ ᱠᱚ ᱵᱟᱜᱚ ᱟᱠᱟᱫ ᱫᱷᱚᱨᱚᱢ ᱪᱤᱨ᱾ ᱟᱨ ᱥᱟᱱᱟᱢ ᱠᱚ ᱱᱚᱜᱼᱚ ᱱᱚᱝᱠᱟ ᱵᱚ ᱵᱮᱱᱟᱣ ᱢᱟ᱾ ᱠᱟᱹᱴᱤᱡ ᱵᱷᱤᱛᱤᱨ ᱥᱮᱱ ᱵᱚ ᱪᱟᱞᱟᱣ ᱞᱮᱱ ᱜᱮ᱾ ᱱᱟᱭᱠᱮ ᱛᱟᱠᱚ ᱚᱲᱟᱜ ᱨᱮ ᱪᱮᱫ ᱠᱚ ᱢᱮᱱᱟᱜᱼᱟ? ᱧᱮᱞ ᱫᱟᱲᱮᱭᱟᱜ ᱠᱟᱱᱟ ᱛᱩᱢᱫᱟᱜ ᱢᱮᱱᱟᱜᱼᱟ, ᱥᱟᱶᱛᱮ ᱱᱚᱜᱼᱚ ᱱᱟ ᱡᱷᱚᱢᱚᱨ ᱢᱮᱱᱟᱜᱼᱟ, ᱴᱟᱢᱟᱠ ᱦᱚᱸ ᱢᱮᱱᱟᱜᱼᱟ᱾ ᱧᱮᱞ ᱫᱟᱲᱮᱭᱟᱜ ᱠᱟᱱᱟ ᱰᱷᱟᱠ ᱠᱚ, ᱪᱚᱲᱪᱩᱲᱤ ᱠᱚ, ᱡᱷᱚᱛᱚ ᱞᱮᱠᱟᱱ ᱥᱟᱢᱟᱱ ᱢᱮᱱᱟᱜᱼᱟ᱾ ᱟᱨ ᱱᱚᱰᱮ ᱫᱚ ᱱᱚᱝᱠᱟ ᱦᱩᱭᱩᱜ ᱠᱟᱱᱟ, ᱡᱟᱦᱟᱸ ᱜᱮ ᱠᱚᱲᱟ ᱠᱚ ᱛᱟᱦᱮᱱ ᱠᱟᱱᱟ, ᱩᱱᱠᱩ ᱦᱚᱸ ᱥᱮᱪᱮᱫ ᱦᱩᱭᱩᱜ ᱠᱟᱱᱟ᱾ ᱟᱨ ᱡᱮᱢᱚᱱ ᱱᱚᱣᱟ ᱟᱞᱚ ᱪᱟᱵᱟᱜ ᱢᱟ᱾ ᱟᱨ ᱢᱤᱫᱴᱟᱝ ᱢᱤᱫᱴᱟᱝ ᱟᱹᱛᱩ ᱠᱚᱨᱮ ᱧᱮᱞᱚᱜ ᱠᱟᱱᱟ, ᱛᱩᱢᱫᱟᱜ ᱴᱟᱢᱟᱠ ᱫᱚᱠᱚ ᱵᱟᱹᱜᱤᱭᱟᱜ ᱠᱟᱱᱛᱮ ᱱᱮᱛᱟᱨ ᱰᱤᱡᱮ ᱰᱤᱥᱠᱳᱭᱮᱫᱼᱟ ᱠᱚ᱾ ᱛᱚ ᱚᱱᱟ ᱠᱚ ᱥᱟᱱᱟᱢ ᱦᱚᱲ ᱵᱚ ᱵᱚᱸᱫᱽ ᱢᱟ, ᱵᱟᱠᱷᱟᱱ ᱫᱚ ᱟᱵᱚᱣᱟᱜ ᱟᱹᱨᱤᱪᱟᱹᱞᱤ ᱥᱟᱶᱛᱟᱨᱤ ᱡᱟᱦᱟᱸ ᱮᱱᱮᱡ ᱛᱟᱦᱮᱱ ᱠᱟᱱ ᱫᱚ ᱚᱱᱟ ᱵᱟᱹᱭ ᱵᱟᱹᱭᱛᱮ ᱵᱚᱸᱫᱽ ᱪᱟᱵᱟᱜᱼᱟ᱾ ᱟᱨ ᱟᱜᱟᱢ ᱫᱤᱱ ᱨᱮ ᱱᱚᱣᱟ ᱴᱟᱢᱟᱠ ᱪᱮ ᱛᱩᱢᱫᱟᱜ ᱥᱮ ᱪᱚᱲᱪᱩᱲᱤ ᱜᱷᱩᱲᱤ ᱪᱮᱫ ᱦᱚᱸ ᱵᱟᱝ ᱛᱟᱦᱮᱱᱟ᱾ ᱟᱨ ᱟᱵᱚ ᱥᱟᱶᱛᱟ ᱢᱮᱱᱛᱮ, ᱟᱵᱚ ᱠᱷᱮᱨᱣᱟᱲ ᱢᱮᱱᱛᱮ ᱵᱟᱵᱚ ᱞᱮᱠᱷᱟᱜᱼᱟ, ᱵᱟᱹᱭ ᱵᱟᱹᱭ ᱛᱮᱵᱚ ᱟᱵᱚ ᱟᱫ ᱪᱟᱵᱟᱜ ᱟᱵᱚ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱱᱚᱣᱟ ᱯᱟᱹᱨᱥᱤ ᱥᱟᱜᱟᱲ 2025 ᱥᱟᱞᱮᱛᱮ ᱚᱞᱪᱤᱠᱤ ᱢᱤᱥᱚᱱ ᱡᱮᱢᱛᱤ ᱥᱟᱱᱟᱢ ᱦᱚᱲ ᱠᱚᱴᱷᱮᱱ ᱥᱮᱴᱮᱨᱚᱜ ᱢᱟ, ᱚᱱᱟ ᱠᱚ ᱤᱫᱤ ᱠᱟᱛᱮᱫ 14 ᱢᱟᱨᱪ ᱛᱟᱨᱟᱥᱤᱧ ᱵᱮᱲᱟ ᱡᱟᱢᱰᱤᱦᱟᱹ ᱟᱹᱛᱩ ᱨᱮ ᱥᱮᱴᱮᱨ ᱟᱠᱟᱱᱟ᱾ ᱟᱨ ᱯᱮ ᱢᱟᱦᱟ ᱜᱟᱱ ᱱᱚᱰᱮ ᱰᱮᱨᱟ ᱦᱩᱭ ᱠᱟᱱᱟ, ᱥᱟᱶᱛᱮ ᱟᱹᱰᱤᱜᱟᱱ ᱟᱹᱛᱩ ᱠᱚᱵᱷᱚᱨ ᱦᱩᱭ ᱠᱟᱱᱟ, ᱱᱚᱣᱟ ᱤᱫᱤ ᱠᱟᱛᱮᱫ ᱥᱮᱪᱮᱫ ᱦᱩᱭ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ᱾ ᱟᱨ ᱯᱟᱹᱨᱥᱤ 2025 ᱛᱮ ᱡᱮᱢᱚᱱ ᱚᱲᱟᱜ ᱠᱮ ᱚᱲᱟᱜ ᱡᱷᱚᱛᱚ ᱦᱚᱲ ᱵᱚ ᱪᱮᱫᱟ, ᱚᱱᱟ ᱠᱚ ᱤᱫᱤ ᱠᱟᱛᱮᱫ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱨᱤᱱ ᱜᱚᱲᱚᱢ ᱜᱤᱫᱽᱨᱟᱹ ᱪᱩᱱᱤ ᱨᱟᱹᱜᱷᱩᱱ ᱢᱩᱨᱢᱩ ᱛᱤᱠᱤᱱ ᱱᱚᱰᱮ ᱠᱤᱱ ᱥᱮᱴᱮᱨ ᱟᱠᱟᱱᱟ᱾ ᱟᱨ ᱯᱟᱹᱨᱥᱤ ᱪᱮᱫ ᱞᱮᱠᱟᱛᱮ ᱥᱟᱱᱟᱢ ᱦᱚᱲ ᱠᱚᱴᱷᱮᱱ ᱥᱮᱴᱮᱨᱚᱜᱼᱟ, ᱢᱟᱲᱟᱝ ᱟᱹᱠᱤᱱ ᱦᱟᱲᱟᱢ ᱵᱟᱵᱟ ᱪᱮᱫ ᱞᱮᱠᱟ ᱱᱟᱦᱟᱜ ᱠᱤᱱ ᱪᱷᱩᱴᱟᱹᱣ ᱞᱮᱱᱟ, ᱚᱱᱠᱟ ᱱᱩᱠᱤᱱ ᱠᱤᱱ ᱪᱷᱩᱴᱟᱹᱣ ᱠᱟᱱᱟ᱾ ᱟᱨ ᱥᱟᱱᱟᱢ ᱠᱚᱵᱚ ᱜᱮᱞᱮ ᱵᱤᱞᱤ ᱦᱚᱪᱚᱭᱟ ᱢᱮᱱᱛᱮ ᱟᱸᱥ ᱵᱚ ᱫᱚᱦᱚᱭᱟ ᱟᱨ ᱵᱚ ᱡᱩᱢᱤᱫᱚᱜᱼᱟ᱾ ᱢᱚᱬᱮ ᱢᱟᱯᱟᱧᱡᱤ ᱵᱚ ᱡᱩᱢᱤᱫᱚᱜᱼᱟ, ᱟᱥᱮᱠᱟ ᱵᱚ ᱡᱩᱢᱤᱫᱚᱜᱼᱟ, ᱟᱨ ᱡᱟᱦᱟᱸ ᱜᱮ ᱥᱚᱝᱜᱚᱴᱷᱚᱱ ᱢᱮᱱᱟᱜᱼᱟ, ᱱᱚᱣᱟ ᱠᱚ ᱤᱫᱤ ᱠᱟᱛᱮᱫ ᱵᱚ ᱪᱟᱨᱪᱟᱭ ᱢᱟ ᱟᱨ ᱥᱟᱶᱛᱟ ᱵᱚ ᱠᱮᱴᱮᱡ ᱢᱟ ᱟᱨ ᱟᱜᱟᱢ ᱥᱮᱱ ᱵᱚ ᱞᱟᱦᱟᱜ ᱢᱟ᱾ ᱱᱤᱛᱚᱜ ᱫᱚ ᱥᱟᱜᱮᱱ ᱥᱟᱨᱱᱟ ᱚᱞ ᱤᱛᱩᱱ ᱟᱥᱲᱟ ᱨᱤᱱ ᱟᱪᱮᱫᱤᱭᱟᱹ ᱱᱚᱰᱮ ᱜᱩᱨᱩ ᱜᱚᱢᱠᱮ ᱴᱷᱮᱱ ᱫᱷᱩᱯᱚ ᱠᱤᱱ ᱞᱟᱜᱟᱣᱮᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱯᱟᱹᱨᱥᱤ ᱥᱤᱧ ᱪᱟᱸᱫᱚ ᱡᱟᱦᱟᱸᱭ ᱚᱞ ᱠᱤᱱ ᱩᱰᱩᱠ ᱠᱟᱜᱼᱟ, ᱩᱱᱠᱤᱱᱤᱡ ᱜᱚᱲᱚᱢ ᱜᱤᱫᱽᱨᱟᱹ ᱪᱩᱱᱭᱚᱱ ᱨᱚᱜᱷᱩᱱ ᱢᱩᱨᱢᱩ ᱜᱚᱢᱠᱮ ᱛᱟᱹᱠᱤᱱ ᱟᱢᱰᱤᱦᱟᱹ ᱟᱹᱛᱩ ᱠᱚ ᱥᱮᱴᱮᱨ ᱠᱟᱱᱟ᱾ ᱟᱹᱰᱤ ᱨᱟᱹᱥᱠᱟᱹ ᱨᱮᱭᱟᱜ ᱠᱟᱛᱷᱟ, ᱵᱚᱸᱜᱟ ᱞᱮᱠᱟᱱ ᱦᱚᱲ ᱞᱮ ᱧᱟᱢ ᱟᱠᱟᱫ ᱠᱚᱣᱟ, ᱚᱱᱟᱛᱮ ᱟᱹᱰᱤ ᱨᱟᱹᱥᱠᱟᱹ ᱞᱮ ᱵᱩᱡᱷᱟᱹᱣᱮᱫᱼᱟ ᱡᱟᱢᱰᱤᱦᱟᱹ ᱟᱹᱛᱩ ᱢᱚᱬᱮ ᱢᱟᱯᱟᱧᱡᱤ ᱥᱟᱱᱟᱢ ᱦᱚᱲ᱾ ᱟᱨ ᱱᱚᱣᱟ ᱡᱮ ᱯᱟᱹᱨᱥᱤ ᱥᱟᱜᱟᱲ ᱪᱮᱫ ᱞᱮᱠᱟᱛᱮ ᱞᱟᱦᱟᱜᱼᱟ ᱟᱨ ᱱᱚᱣᱟ ᱨᱮᱱᱟᱜ ᱫᱤᱥ ᱦᱩᱫᱤᱥ᱾ ᱫᱤᱥ ᱦᱩᱫᱤᱥ ᱫᱚ ᱢᱚᱴᱟᱢᱩᱴᱤ ᱫᱩᱱᱤᱭᱟᱹ ᱛᱟᱞᱟᱨᱮ ᱵᱟᱲᱟᱭ ᱟᱠᱟᱫ ᱜᱮᱭᱟ ᱠᱚ ᱜᱩᱨᱩ ᱜᱚᱢᱠᱮ ᱪᱮᱫ ᱮ ᱠᱟᱹᱢᱤ ᱟᱠᱟᱫᱼᱟ᱾ ᱟᱫᱚ ᱱᱚᱣᱟ ᱫᱚ ᱫᱚᱦᱲᱟ ᱛᱮ ᱨᱤᱵᱷᱟᱭᱤᱵᱷ ᱨᱩᱣᱟᱹᱲᱮᱜᱼᱟ ᱵᱚᱱ᱾ ᱡᱟᱦᱟᱸ ᱜᱩᱨᱩ ᱜᱚᱢᱠᱮ ᱚᱞ ᱚᱰᱚᱠ ᱠᱟᱛᱮ ᱟᱡ ᱮ ᱯᱟᱥᱱᱟᱣ ᱞᱮᱫ ᱜᱮᱭᱟ ᱟᱹᱛᱩ ᱟᱹᱛᱩ ᱫᱩᱣᱟᱹᱨ ᱫᱩᱣᱟᱹᱨ ᱪᱟᱞᱟᱣ ᱠᱟᱛᱮ᱾ ᱟᱫᱚ ᱚᱱᱟ ᱡᱟᱭᱜᱟ ᱡᱟᱹᱱᱤᱡ ᱵᱟᱰᱟᱭ ᱠᱟᱱ ᱨᱮᱦᱚᱸ, ᱮᱱᱠᱷᱟᱱ ᱱᱤᱛᱚᱜ ᱡᱮ ᱥᱤᱰᱩᱞ ᱞᱮᱝᱜᱩᱭᱮᱡᱽ ᱠᱟᱱᱟ ᱱᱚᱣᱟ, 7th ᱡᱟᱱᱩᱣᱟᱨᱤ 2004 ᱨᱮ ᱡᱟᱦᱟᱸ ᱨᱮᱠᱚᱢᱮᱱᱰ ᱮᱱᱟ ᱯᱨᱮᱥᱤᱰᱮᱱᱴ ᱦᱚᱛᱮ ᱛᱮ, ᱟᱫᱚ ᱥᱤᱰᱩᱞ ᱞᱮᱝᱜᱩᱭᱮᱡᱽ ᱫᱚ ᱵᱷᱟᱨᱚᱛ ᱨᱤᱡ ᱦᱚᱯᱚᱱ ᱠᱟᱱᱟ ᱵᱚᱱ ᱢᱮᱱᱛᱮ᱾ ᱟᱫᱚ ᱱᱚᱣᱟ ᱡᱮ ᱠᱨᱟᱭᱴᱮᱨᱤᱭᱟ ᱱᱚᱣᱟ ᱢᱮᱱᱟᱜᱼᱟ ᱡᱮ ᱟᱵᱚᱣᱟᱜ ᱡᱟᱦᱟᱸ ᱥᱤᱰᱩᱞ ᱞᱮᱝᱜᱩᱭᱮᱡᱽ, ᱚᱱᱟ ᱫᱚ ᱢᱟᱱᱮ ᱢᱚᱦᱤᱥᱩᱨ ᱦᱚᱛᱮ ᱛᱮ ᱱᱚᱣᱟ ᱫᱚ ᱰᱮᱵᱷᱞᱚᱯᱚᱜᱼᱟ᱾ ᱥᱮᱱᱴᱨᱟᱞ ᱤᱱᱰᱤᱭᱟᱱ ᱞᱮᱝᱜᱩᱭᱮᱡᱽ ᱡᱟᱦᱟᱸ ᱵᱚᱱ ᱢᱮᱱᱮᱫᱼᱟ, ᱚᱸᱰᱮ ᱢᱚᱦᱤᱥᱩᱨ ᱨᱮ ᱥᱮᱱᱴᱟᱨ ᱢᱮᱱᱟᱜᱼᱟ, ᱚᱱᱟ ᱥᱟᱶᱛᱮ ᱚᱞ ᱤᱱᱰᱤᱭᱟ ᱥᱟᱦᱤᱛᱛᱚ ᱮᱠᱟᱰᱮᱢᱤ ᱱᱚᱣᱟ ᱫᱚ ᱦᱟᱛᱟᱣ ᱟᱠᱟᱫ ᱡᱮ ᱟᱵᱚ ᱤᱭᱟᱨᱞᱤ ᱡᱟᱦᱟᱸ ᱨᱟᱭᱴᱟᱨᱥ ᱠᱚ ᱪᱮ ᱵᱟᱝ ᱯᱳᱭᱮᱴᱥ ᱠᱚ ᱵᱮᱱᱟᱜᱼᱟ, ᱩᱱᱠᱩ ᱮᱣᱟᱨᱰ ᱠᱚ ᱧᱟᱢᱟ᱾ ᱛᱚ ᱟᱡ ᱜᱚᱵᱷᱢᱮᱱᱴ ᱫᱚ ᱪᱟᱦᱟᱣᱮᱫ ᱜᱮᱭᱟᱭ, ᱞᱮᱠᱤᱱ ᱟᱵᱚᱣᱟᱜ ᱡᱟᱦᱟᱸ ᱜᱨᱟᱥᱨᱩᱴ ᱨᱮ ᱡᱟᱦᱟᱸ ᱢᱟᱫᱟᱨ ᱴᱚᱱ ᱵᱚᱱ ᱨᱚᱲᱮᱫᱼᱟ, ᱟᱵᱚ ᱱᱚᱣᱟ ᱨᱮ ᱤᱱᱴᱟᱨᱮᱥᱴ ᱵᱟᱵᱚᱱ ᱫᱚᱦᱚᱭᱮᱫᱼᱟ ᱡᱮ ᱟᱵᱚ ᱱᱟᱣᱟᱱ ᱠᱚ ᱨᱟᱭᱴᱟᱨᱥ ᱪᱮ ᱵᱟᱝᱠᱷᱟᱱ ᱯᱳᱭᱮᱴᱥ ᱠᱚᱵᱚᱱ ᱵᱮᱱᱟᱣᱟ᱾ ᱱᱚᱣᱟ ᱪᱤᱠᱤ ᱛᱮ ᱡᱩᱫᱤ ᱵᱟᱵᱚᱱ ᱦᱟᱨᱟ ᱨᱟᱠᱟᱵ ᱞᱮᱱᱠᱷᱟᱱ, ᱚᱱᱠᱟ ᱛᱷᱤᱝᱠᱤᱝ ᱦᱚᱸ ᱚᱱᱠᱟ ᱵᱨᱚᱰ ᱵᱟᱭ ᱦᱩᱭᱩᱜᱼᱟ᱾ ᱟᱫᱚ ᱱᱚᱣᱟ ᱪᱤᱠᱤ ᱦᱟᱨᱟ ᱨᱟᱠᱟᱵ ᱨᱮ ᱟᱹᱰᱤᱜᱟᱱ ᱴᱟᱭᱤᱢ ᱞᱟᱜᱟᱣ ᱮᱱᱟ᱾ ᱮᱱᱠᱷᱟᱱ ᱥᱤᱰᱩᱞ ᱞᱮᱝᱜᱩᱭᱮᱡᱽ ᱦᱤᱥᱟᱹᱵ ᱛᱮ ᱟᱵᱚ ᱤᱱᱰᱤᱭᱟ ᱨᱮ ᱮᱴᱟᱜ ᱥᱤᱰᱩᱞ ᱞᱮᱝᱜᱩᱭᱮᱡᱽ ᱮᱴᱟᱜ ᱥᱳᱥᱟᱭᱴᱤ ᱨᱮ ᱩᱱᱠᱩ ᱫᱚᱠᱚ ᱮᱪᱤᱵᱷ ᱮᱜᱼᱟ᱾ ᱱᱤᱛᱚᱜ ᱯᱤᱡᱤ ᱠᱮᱜᱼᱟ ᱠᱚ, ᱯᱤᱮᱭᱤᱪᱰᱤ ᱠᱮᱜᱼᱟ ᱠᱚ, ᱟᱨ ᱴᱤᱪᱟᱨ ᱮᱱᱟ ᱠᱚ, ᱞᱮᱠᱪᱟᱨᱚᱜ ᱠᱟᱱᱟ ᱠᱚ᱾ ᱛᱚ ᱵᱷᱟᱹᱵᱤ ᱵᱤᱱ, ᱟᱵᱚ ᱟᱠᱚ ᱛᱩᱞᱩᱡ ᱛᱟᱦᱮᱸ ᱛᱩᱞᱩᱡ ᱟᱵᱚ ᱟᱹᱰᱤ ᱜᱟᱱ ᱯᱟᱹᱪᱷᱞᱟᱹ ᱨᱮ ᱢᱮᱱᱟᱜ ᱵᱚᱱᱟ᱾ ᱟᱫᱚ ᱚᱱᱟ ᱩᱭᱦᱟᱹᱨ ᱮᱱᱟ, 1925 ᱠᱷᱚᱱ 2025 ᱫᱚ 100 ᱥᱮᱨᱢᱟ ᱦᱩᱭᱩᱜᱼᱟ᱾ ᱟᱨ ᱚᱱᱟ 100 ᱥᱮᱨᱢᱟ ᱢᱟᱲᱟᱝ ᱨᱮ ᱪᱮᱫ ᱵᱚᱱ ᱥᱚᱫᱚᱨᱟ, 100 ᱥᱮᱨᱢᱟ ᱡᱩᱫᱤ ᱵᱚᱱ ᱢᱟᱱᱟᱣᱟ? ᱚᱱᱟ ᱢᱮᱱᱛᱮ ᱟᱹᱞᱤᱧ ᱞᱤᱧ ᱩᱭᱦᱟᱹᱨ ᱠᱮᱜᱼᱟ, ᱵᱟᱝᱟ, ᱯᱟᱹᱨᱥᱤ ᱥᱟᱜᱟᱲ ᱡᱮ ᱜᱩᱨᱩ ᱜᱚᱢᱠᱮ ᱵᱩᱠᱟᱹ ᱛᱚᱯᱟ ᱴᱷᱟᱶ ᱠᱷᱚᱱ ᱜᱮ 1998 ᱨᱮ ᱚᱰᱚᱠ ᱞᱮᱱᱟ, ᱡᱟᱦᱟᱸ ᱡᱮ ᱜᱩᱨᱩ ᱜᱚᱢᱠᱮ ᱢᱟᱨᱟᱝ ᱦᱚᱯᱚᱱ ᱟᱹᱞᱤᱧ ᱵᱟᱵᱟ ᱜᱮ ᱥᱤᱫᱷᱩᱞᱟᱞ ᱢᱩᱨᱢᱩ ᱠᱚᱣᱟᱜ ᱩᱭᱦᱟᱹᱨ ᱯᱚᱴᱟᱣ ᱠᱟᱛᱮ ᱚᱱᱟ ᱫᱚ ᱯᱟᱹᱨᱥᱤ ᱥᱟᱜᱟᱲ ᱦᱩᱭ ᱞᱮᱱᱟ᱾ ᱟᱨ ᱚᱱᱟ ᱨᱮᱱᱟᱝ ᱫᱟᱲᱮ ᱛᱮᱜᱮ, ᱚᱱᱟ ᱨᱮᱱᱟᱜ ᱫᱷᱤ ᱫᱟᱲᱮ ᱛᱮᱜᱮ ᱥᱟᱶᱛᱟ ᱛᱟᱞᱟᱨᱮ ᱦᱚᱲᱟᱜ ᱢᱤᱫᱴᱤᱡ ᱪᱮᱛᱱᱟ ᱦᱮᱡ ᱮᱱᱛᱮ ᱱᱚᱣᱟ ᱥᱤᱰᱩᱞ ᱦᱩᱭ ᱞᱮᱱᱟ᱾ ᱟᱫᱚ ᱱᱚᱜᱼᱚᱭ ᱡᱮ 100 ᱥᱟᱞ ᱢᱟᱲᱟᱝ ᱨᱮ ᱪᱮᱫ ᱞᱮᱠᱟᱛᱮ ᱟᱵᱚ ᱚᱲᱟᱜ ᱚᱲᱟᱜ ᱡᱚᱛᱚ ᱵᱚᱱ ᱪᱮᱫ ᱠᱚᱢᱟ, ᱮᱴᱟᱜ ᱵᱤᱨᱟᱹᱫ ᱨᱮᱱ ᱦᱚᱲ ᱫᱚ ᱟᱵᱚ ᱥᱠᱩᱞ ᱨᱮ ᱪᱮ ᱠᱚᱞᱮᱡᱽ ᱨᱮᱫᱚ ᱟᱞᱚ ᱠᱚ ᱯᱟᱲᱦᱟᱣ ᱵᱚᱱ ᱢᱟ ᱢᱮᱱᱛᱮ ᱟᱵᱚᱣᱟᱜ ᱱᱚᱣᱟ ᱨᱮ ᱫᱤᱥᱟᱹ ᱦᱤᱡᱩᱜ ᱢᱟ, ᱡᱟᱦᱟᱸᱭ ᱡᱮ ᱡᱮᱱᱟᱨᱮᱞ ᱛᱮᱵᱚᱱ ᱯᱟᱲᱦᱟᱣ ᱠᱟᱱᱟ, ᱦᱩᱭ ᱫᱟᱲᱮᱭᱟᱜᱼᱟ ᱟᱨᱴᱥ ᱨᱮ, ᱥᱟᱭᱮᱱᱥ ᱨᱮ, ᱠᱚᱢᱟᱨᱥ ᱨᱮ, ᱮᱱᱠᱷᱟᱱ ᱮᱠᱥᱴᱨᱟ ᱡᱩᱫᱤ ᱱᱚᱣᱟ ᱥᱟᱱᱛᱟᱲᱤ ᱰᱤᱯᱟᱨᱴᱢᱮᱱᱴ ᱫᱚ ᱦᱚᱲ ᱛᱮ ᱟᱵᱚ ᱵᱚᱱ ᱮᱪᱤᱵᱟ, ᱤᱱᱟᱹᱠᱷᱟᱱ ᱞᱚᱜᱚᱱ ᱥᱮ ᱞᱚᱜᱚᱱ ᱟᱵᱚ ᱫᱚ ᱱᱚᱣᱟ ᱨᱮᱱᱟᱝ ᱤᱭᱟᱹ ᱵᱚᱱ ᱧᱟᱢᱟ, ᱫᱟᱣ ᱵᱚᱱ ᱧᱟᱢᱟ᱾ ᱱᱚᱣᱟ ᱜᱮ ᱱᱟᱜ ᱢᱮᱱ ᱩᱫᱽᱫᱮᱥᱥᱚ ᱫᱚ᱾ ᱟᱨ ᱱᱚᱣᱟ ᱛᱮ ᱡᱩᱫᱤ ᱟᱵᱚ ᱵᱚᱱ ᱯᱟᱲᱦᱟᱣᱟ, ᱰᱳᱨ ᱴᱩ ᱰᱳᱨ ᱟᱹᱞᱤᱧ ᱦᱤᱡᱩᱜ ᱨᱮᱱᱟᱜ ᱠᱟᱨᱚᱱ ᱫᱚ ᱦᱩᱭᱩᱜ ᱠᱟᱱᱟ, ᱞᱤᱝᱜᱩᱭᱤᱥᱴᱤᱠ ᱥᱴᱮᱴ ᱦᱚᱸ ᱡᱩᱫᱤ ᱵᱚᱱ ᱯᱷᱤᱭᱩᱪᱟᱨ ᱵᱚᱱ ᱰᱤᱢᱟᱱᱰᱟ ᱥᱮ, ᱚᱱᱟ ᱦᱚᱸ ᱥᱟᱠᱥᱮᱥ ᱦᱩᱭ ᱫᱟᱲᱮᱭᱟᱜᱼᱟ᱾ ᱛᱚ ᱟᱵᱚ ᱪᱮᱫᱟᱜ ᱵᱚᱱ ᱯᱟᱹᱪᱟᱹ ᱠᱚᱜᱼᱟ? ᱤᱧ ᱢᱮᱱᱮᱫ, ᱡᱩᱫᱤ ᱱᱚᱣᱟ ᱟᱵᱚ ᱵᱚᱱ ᱦᱮᱛᱟᱜᱼᱟ, ᱤᱱᱟᱹᱠᱷᱟᱱ ᱢᱤᱫ ᱫᱤᱱ ᱵᱟᱝ ᱢᱤᱫ ᱫᱤᱱ ᱦᱤᱞᱳᱜ ᱥᱴᱮᱴ ᱦᱚᱸ ᱥᱮ ᱵᱟᱝ ᱟᱵᱚᱣᱟᱜ ᱥᱠᱩᱞ ᱠᱚᱞᱮᱡᱽ ᱦᱚᱸ ᱱᱚᱣᱟ ᱟᱹᱞᱤᱧᱟᱜ ᱵᱤᱫᱟᱹᱞ ᱨᱮᱫᱚ ᱟᱹᱞᱤᱧ ᱫᱚ ᱱᱚᱣᱟ ᱞᱟᱹᱜᱤᱫ ᱛᱮᱞᱤᱧ ᱪᱷᱩᱴᱟᱹᱣ ᱠᱚᱜ ᱜᱮᱭᱟ᱾ ᱟᱨ ᱚᱱᱟ ᱪᱷᱩᱴᱟᱹᱣ ᱫᱚ ᱮᱱᱰ ᱫᱚ ᱵᱟᱭ ᱮᱱᱰᱚᱜᱼᱟ᱾ ᱡᱟᱵ ᱛᱟᱠ ᱟᱯᱮᱭᱟᱜ ᱥᱟᱯᱳᱨᱴ ᱟᱹᱣᱨᱤ ᱞᱤᱧ ᱧᱟᱢ ᱵᱷᱳᱨ ᱫᱚ ᱟᱯᱮ ᱪᱮᱛᱱᱟ ᱞᱟᱹᱜᱤᱫ ᱞᱤᱧ ᱛᱟᱲᱟᱢ ᱜᱮᱭᱟ᱾ ᱢᱤᱫᱴᱟᱝ ᱱᱚᱝᱠᱟ ᱜᱮ ᱱᱚᱣᱟ ᱚᱞ ᱪᱤᱠᱤ ᱢᱤᱥᱚᱱ ᱱᱩᱭᱟᱜ ᱦᱚᱸ ᱟᱡᱟᱜ ᱫᱟᱲᱮ ᱢᱮᱱᱟᱜ ᱛᱟᱭᱟ, ᱟᱡᱟᱜ ᱚᱱᱟ ᱨᱮᱱᱟᱜ ᱵᱚᱦᱚᱨ ᱢᱮᱱᱟᱜ ᱛᱟᱭᱟ, ᱢᱮᱱᱠᱷᱟᱱ ᱩᱱᱤ ᱪᱮᱫ ᱞᱮᱠᱟᱛᱮ ᱩᱱᱤ ᱵᱟᱭ ᱠᱟᱹᱢᱤᱭᱮᱫᱼᱟ? ᱟᱨ ᱚᱱᱟ ᱵᱟᱫᱮ, ᱚᱱᱟ ᱥᱟᱶᱛᱮ ᱟᱨᱦᱚᱸ ᱱᱚᱣᱟ ᱪᱮᱫ ᱞᱮᱠᱟᱛᱮ ᱱᱚᱣᱟ ᱥᱟᱜᱟᱲ ᱮᱦᱚᱵ ᱟᱠᱟᱱᱟ? ᱮᱠᱪᱩᱭᱮᱞᱤ ᱱᱚᱣᱟ ᱟᱹᱰᱤ ᱜᱟᱹᱦᱤᱨ ᱨᱮᱱᱟᱜ ᱜᱮ, ᱟᱥᱮᱠᱟ ᱡᱩᱫᱤ ᱵᱚᱱ ᱢᱮᱱᱟ, ᱚᱱᱟ ᱜᱩᱨᱩ ᱜᱚᱢᱠᱮ ᱵᱩᱡᱷᱟᱹᱣᱟᱭ᱾ ᱮᱱᱠᱷᱟᱱ ᱜᱩᱨᱩ ᱜᱚᱢᱠᱮ ᱜᱷᱟᱨᱚᱸᱡᱽ ᱨᱮᱱ ᱦᱚᱲ ᱡᱩᱫᱤ ᱚᱱᱟᱨᱮ ᱵᱟᱠᱚ ᱯᱟᱨᱴᱤᱥᱤᱯᱮᱴᱟ, ᱤᱱᱟᱹᱠᱷᱟᱱ ᱟᱥᱮᱠᱟ ᱫᱚ ᱱᱚᱝᱠᱟ ᱜᱮ ᱦᱤᱰᱟᱹᱝ ᱡᱟᱲᱟᱝ ᱜᱮ ᱛᱟᱦᱮᱱᱟ᱾ ᱟᱨ ᱡᱟᱦᱟᱸ ᱜᱮ ᱦᱮᱰ ᱚᱯᱷᱤᱥ ᱦᱩᱭᱩᱜ ᱟᱨ ᱵᱟᱝ ᱱᱚᱣᱟ ᱵᱨᱟᱧᱪ ᱚᱯᱷᱤᱥ ᱦᱩᱭᱩᱜ, ᱱᱚᱣᱟ ᱨᱮᱱᱟᱝ ᱟᱥᱚᱞ ᱡᱟᱦᱟᱸ ᱵᱟᱭᱞᱚ ᱢᱮᱱᱟᱜᱼᱟ, ᱚᱱᱟ ᱫᱚ ᱜᱩᱨᱩ ᱜᱚᱢᱠᱮ ᱫᱚ ᱢᱟᱲᱟᱝ ᱨᱮ ᱮᱰᱚᱯᱴ ᱴᱷᱤᱠ ᱟᱠᱟᱫᱼᱟᱭ ᱡᱮ ᱢᱟᱹᱡᱷᱤ ᱠᱚ ᱟᱨ ᱯᱟᱨᱜᱟᱱᱟ ᱠᱚᱜᱮ ᱱᱚᱣᱟ ᱢᱮᱱ ᱢᱩᱛᱩᱞ ᱠᱷᱩᱱᱴᱤ ᱛᱟᱦᱮᱸ ᱞᱮᱱᱠᱷᱟᱱ ᱱᱚᱣᱟ ᱫᱤᱥᱟᱹ ᱫᱚ ᱦᱟᱨᱟ ᱨᱟᱠᱟᱵᱼᱟ᱾ ᱡᱩᱫᱤ ᱡᱟᱦᱟᱸᱭ ᱟᱵᱚᱨᱮᱱ ᱜᱟᱹᱠᱷᱩᱲ ᱠᱚ ᱢᱮᱱᱟᱜ ᱟᱠᱟᱫ ᱠᱚᱣᱟ, ᱡᱚᱵ ᱵᱟᱠᱚ ᱠᱨᱤᱭᱮᱴ ᱟᱠᱟᱫᱼᱟ, ᱤᱱᱟᱹᱠᱷᱟᱱ ᱤᱭᱟᱹ ᱢᱟ, ᱫᱤᱥᱟᱹ ᱢᱟᱢ ᱦᱤᱡᱩᱜ ᱠᱟᱱ ᱜᱮᱭᱟ, ᱥᱟᱶᱛᱟ ᱨᱮᱱᱟᱜ ᱠᱤᱪᱷᱩᱧ ᱠᱟᱹᱢᱤ ᱦᱚᱴᱚ ᱠᱟᱜ ᱠᱟᱱᱟ᱾ ᱤᱠᱷᱟᱹᱱ ᱚᱱᱟ ᱵᱮᱥ ᱚᱠᱟ ᱨᱩᱴ ᱛᱮᱧ ᱛᱟᱲᱟᱢᱟ, ᱚᱱᱟ ᱫᱚ ᱩᱱᱠᱩ ᱵᱷᱤᱛᱨᱤ ᱦᱚᱸ ᱩᱱᱟᱹᱜ ᱱᱚᱞᱮᱡᱽ ᱵᱟᱹᱱᱩᱜ ᱟᱹᱱᱤᱡ, ᱡᱟᱦᱟᱸ ᱤᱫᱤ ᱛᱮ ᱟᱵᱚᱣᱟᱜ ᱱᱚᱣᱟ ᱰᱨᱚᱵᱮᱠ ᱦᱩᱭᱩᱜ ᱠᱟᱱᱟ᱾ ᱟᱹᱞᱤᱧ ᱞᱤᱧ ᱟᱥᱟᱜᱼᱟ ᱱᱚᱣᱟ ᱡᱮ ᱜᱩᱨᱩ ᱜᱚᱢᱠᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱮ ᱪᱷᱟᱹᱴᱭᱟᱹᱨ ᱠᱮᱜᱼᱟ ᱡᱟᱭᱜᱟ ᱡᱟᱹᱱᱤᱡ, ᱛᱮᱦᱮᱧᱟᱜ ᱫᱤᱱ ᱨᱮ ᱮᱴᱟᱜ ᱯᱚᱱᱚᱛ ᱨᱮᱱ ᱦᱚᱲ ᱠᱚᱫᱚ ᱠᱚ ᱩᱭᱦᱟᱹᱨ ᱧᱟᱢ ᱜᱮᱭᱟ, ᱜᱩᱨᱩ ᱯᱷᱮᱢᱮᱞᱤ ᱨᱮᱱ ᱦᱚᱲ ᱱᱚᱣᱟ ᱨᱮ ᱱᱤᱦᱟᱹᱛᱤ ᱟᱵᱚ ᱩᱱᱠᱩ ᱫᱮ ᱫᱮᱞᱟ ᱠᱚ ᱟᱵᱚᱱᱟᱜ ᱰᱚᱠᱩᱢᱮᱱᱴᱥ ᱠᱚᱵᱚᱱ ᱵᱟᱲᱟᱭ ᱦᱚᱪᱚ ᱠᱚᱣᱟ ᱛᱤᱱᱟᱹᱜ ᱯᱨᱚᱜᱨᱮᱥᱚᱜ ᱠᱟᱱᱟ ᱵᱟᱝᱟ᱾ ᱤᱠᱷᱟᱹᱱ ᱱᱤᱛᱚᱜ ᱵᱷᱳᱨ ᱟᱹᱞᱤᱧ ᱱᱚᱣᱟ ᱩᱲᱤᱥᱥᱟ ᱯᱚᱱᱚᱛ ᱨᱮ ᱪᱮ ᱵᱟᱝ ᱡᱷᱟᱲᱠᱷᱚᱸᱰ ᱯᱚᱱᱚᱛ ᱨᱮ ᱪᱮ ᱵᱮᱝᱜᱚᱞ ᱯᱚᱱᱚᱛ ᱨᱮ ᱚᱱᱟ ᱚᱱᱠᱟ ᱵᱟᱝ ᱥᱮᱴᱮᱨ ᱟᱠᱟᱱᱟ, ᱢᱚᱱᱳᱯᱚᱞᱤ ᱜᱮ ᱪᱟᱹᱞᱩ ᱟᱠᱟᱱᱟ᱾ ᱟᱨ ᱜᱩᱨᱩ ᱜᱚᱢᱠᱮ ᱱᱚᱣᱟᱭ ᱢᱮᱱ ᱞᱮᱫᱼᱟᱭ ᱡᱮ ᱱᱚᱣᱟ ᱦᱟᱨᱟ ᱨᱟᱠᱟᱵ ᱞᱟᱹᱜᱤᱫ ᱛᱮᱫᱚ ᱡᱩᱫᱤ ᱯᱷᱤᱭᱩᱪᱟᱨ ᱨᱮᱫᱚ ᱱᱟᱦᱟᱜ ᱯᱮ ᱯᱷᱮᱢᱮᱞᱤ ᱯᱟᱦᱴᱟ ᱥᱮᱫ ᱠᱷᱚᱱ ᱴᱨᱟᱥᱴ ᱵᱮᱱᱟᱣ ᱯᱮ᱾ ᱟᱫᱚ ᱱᱚᱣᱟ ᱴᱨᱟᱥᱴ ᱨᱮ ᱟᱹᱞᱤᱧᱟᱜ ᱠᱩᱠᱢᱩ ᱱᱚᱣᱟ ᱫᱚ ᱵᱤᱯᱷᱳᱨ 20 ᱤᱭᱟᱨᱥ ᱠᱷᱚᱱ ᱜᱮ ᱱᱚᱣᱟ ᱫᱚᱞᱤᱧ ᱪᱷᱩᱴᱟᱹᱣ ᱞᱮᱱᱟ᱾ ᱟᱨ ᱱᱚᱣᱟ 2022 ᱨᱮᱫᱚ ᱱᱚᱣᱟ ᱫᱚ ᱥᱟᱠᱥᱮᱥᱚᱜ ᱠᱟᱱᱟ ᱵᱚᱱ᱾ ᱟᱨ ᱱᱚᱣᱟ ᱢᱟᱫᱽᱫᱷᱚᱢ ᱛᱮᱜᱮ ᱱᱤᱛᱚᱜ ᱯᱟᱹᱨᱥᱤ ᱥᱟᱜᱟᱲ ᱡᱟᱦᱟᱸ ᱵᱚᱱ ᱢᱮᱱᱮᱫᱼᱟ, ᱢᱤᱥᱚᱱ ᱚᱞᱪᱤᱠᱤ, ᱡᱚᱥ ᱚᱞᱪᱤᱠᱤ ᱚᱞ ᱨᱮᱱᱟᱜ ᱡᱟᱦᱟᱸ ᱵᱚᱱ ᱠᱩᱠᱢᱩ ᱠᱟᱱᱟ 2025 ᱛᱮ, ᱱᱚᱣᱟ ᱦᱚᱸ ᱫᱚᱥᱟᱨ ᱯᱟᱹᱨᱥᱤ ᱥᱟᱜᱟᱲ ᱜᱮ ᱱᱟᱦᱟᱜ ᱵᱚᱱ ᱚᱰᱚᱠ ᱟᱠᱟᱫᱼᱟ᱾ ᱡᱟᱦᱟᱸ ᱜᱩᱨᱩ ᱜᱚᱢᱠᱮᱭᱟᱜ ᱟᱭᱰᱤᱭᱳᱞᱚᱡᱤ, ᱟᱡᱟᱜ ᱛᱷᱤᱝᱠᱤᱝ, ᱚᱱᱟ ᱡᱚᱛᱚ ᱵᱚᱱ ᱪᱮᱯᱮᱫ ᱠᱚᱢᱟ᱾ ᱟᱫᱚ ᱱᱤᱛᱚᱜ ᱫᱚ ᱱᱩᱭ ᱴᱨᱟᱥᱴ ᱢᱟᱫᱽᱫᱷᱚᱢ ᱛᱮ ᱠᱚᱨᱟᱣ ᱠᱟᱱᱟ᱾ ᱦᱟᱯᱮᱱ ᱫᱤᱱ ᱨᱮᱫᱚ ᱱᱩᱭ ᱴᱨᱟᱥᱴ ᱦᱚᱸ ᱟᱨ ᱚᱱᱟ ᱟᱥᱮᱠᱟ ᱦᱚᱸ ᱪᱮᱫ ᱞᱮᱠᱟᱛᱮ ᱵᱩᱜᱤ ᱦᱚᱨ ᱟᱵᱚ ᱠᱚ ᱛᱟᱞᱟᱨᱮ ᱛᱟᱦᱮᱱᱟ, ᱚᱱᱠᱟᱱ ᱜᱮ ᱱᱟᱦᱟᱜ ᱮ ᱨᱤᱠᱟᱹᱭᱟ᱾ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱ ᱥᱟᱶᱛᱟ ᱛᱟᱞᱟᱨᱮ ᱢᱟᱹᱡᱷᱤ ᱠᱚ ᱟᱨ ᱯᱟᱨᱜᱟᱱᱟ ᱠᱚ, ᱩᱱᱠᱩ ᱦᱚᱸ ᱟᱹᱞᱤᱧ ᱥᱟᱶ ᱱᱟᱦᱟᱜ ᱡᱚᱯᱲᱟᱣ ᱫᱚᱠᱚ ᱫᱚᱦᱚᱭᱟ ᱮᱰᱵᱷᱟᱱᱥ᱾ ᱚᱱᱟ ᱛᱟᱭᱱᱚᱢ ᱱᱟᱦᱟᱜ ᱜᱩᱨᱩᱣᱟᱜ ᱯᱞᱟᱴᱯᱷᱚᱨᱢ ᱡᱟᱦᱟᱸ ᱡᱮ ᱦᱤᱴᱟᱹᱝ ᱡᱟᱲᱟᱝ ᱢᱮᱱᱟᱜᱼᱟ, ᱚᱱᱟ ᱚᱠᱟ ᱞᱮᱠᱟ ᱯᱨᱚᱥᱮᱥ ᱛᱮ ᱟᱜᱟᱢ ᱫᱤᱱ ᱨᱮᱵᱚᱱ ᱥᱴᱨᱚᱝᱟ, ᱚᱱᱟ ᱜᱮ ᱱᱟᱦᱟᱜ ᱞᱤᱧ ᱨᱤᱠᱟᱹᱭᱟ᱾ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱡᱟᱦᱟᱸ ᱢᱤᱫᱴᱟᱝ ᱢᱮᱱᱟᱜᱼᱟ, ᱚᱱᱠᱟ ᱜᱮ ᱟᱨ ᱢᱤᱫᱴᱟᱝ ᱱᱚᱣᱟ ᱴᱨᱟᱥᱴ, ᱚᱱᱟ ᱦᱚᱸ ᱥᱟᱱᱛᱟᱲ ᱢᱤᱰᱤᱭᱟᱢ ᱥᱠᱩᱞ ᱱᱚᱝᱠᱟ ᱟᱹᱰᱤ ᱜᱟᱱᱮ ᱵᱮᱱᱟᱣ ᱟᱠᱟᱫ᱾ ᱢᱮᱱᱠᱷᱟᱱ ᱵᱟᱝ ᱰᱮᱵᱷᱞᱚᱯᱚᱜ ᱠᱟᱱᱟ᱾ ᱱᱚᱣᱟ ᱤᱫᱤ ᱠᱟᱛᱮ ᱪᱮᱫ ᱵᱤᱱ ᱢᱮᱱᱮᱫᱼᱟ? ᱵᱟᱨᱭᱟ ᱴᱨᱟᱥᱴ ᱪᱮᱫᱟᱜ? ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱴᱨᱟᱥᱴ ᱢᱮᱱ ᱞᱮᱱᱟ, ᱚᱱᱟ ᱨᱮᱱᱟᱜ ᱢᱤᱫ ᱥᱟᱠᱷᱟ ᱜᱮ ᱦᱩᱭᱩᱜ ᱠᱟᱱᱟ ᱱᱚᱦᱟ ᱴᱨᱟᱥᱴ ᱫᱚ᱾ ᱦᱟᱞᱟᱸᱠᱤ ᱱᱚᱦᱟ ᱴᱨᱟᱥᱴ ᱫᱚ ᱠᱳᱱᱳ ᱟᱹᱞᱤᱧ ᱥᱟᱶ ᱫᱚ ᱴᱟᱨᱢ ᱵᱟᱹᱱᱩᱜ ᱛᱟᱭᱟ᱾ ᱪᱮᱫᱟᱜ ᱥᱮ ᱩᱱᱤ ᱱᱚᱣᱟ ᱴᱨᱟᱥᱴ ᱧᱩᱛᱩᱢ ᱢᱟᱲᱟᱝ ᱨᱮ ᱮᱴᱞᱤᱥᱴ ᱯᱷᱮᱢᱮᱞᱤ ᱥᱟᱶ ᱤᱱᱯᱷᱚᱨᱢᱮᱥᱚᱱ ᱫᱚᱦᱚ ᱫᱚᱨᱠᱟᱨ᱾ ᱤᱠᱷᱟᱹᱱ ᱚᱱᱟ ᱱᱚᱣᱟ ᱴᱨᱟᱥᱴ ᱫᱚ ᱡᱮᱦᱮᱛᱩ ᱢᱤᱥᱨᱟ ᱦᱚᱲ ᱠᱚᱣᱟᱜ ᱤᱭᱟᱹᱛᱮ, ᱤᱪᱪᱷᱟ ᱥᱚᱠᱛᱤ ᱛᱮᱜᱮ ᱛᱮᱦᱮᱧ ᱚᱱᱟ ᱠᱚᱨᱟᱣ ᱮᱱᱟ᱾ ᱟᱨ ᱚᱱᱟ ᱫᱚ ᱟᱹᱞᱤᱧᱟᱜ ᱵᱟᱣᱩᱱᱰ ᱠᱟᱛᱮ ᱞᱤᱧ ᱫᱚᱦᱚ ᱠᱚᱣᱟ, ᱚᱱᱠᱟ ᱦᱤᱥᱟᱹᱵ ᱫᱚ ᱵᱟᱝᱟ, ᱟᱠᱚ ᱠᱚ ᱠᱚᱨᱟᱣ ᱠᱟᱜᱼᱟ᱾ ᱤᱠᱷᱟᱹᱱ ᱚᱱᱟ ᱜᱨᱳ ᱟᱯ ᱨᱮᱱᱟᱜ ᱫᱚ ᱱᱚᱣᱟ ᱢᱤᱫᱴᱤᱡ ᱦᱩᱭᱩᱜ ᱠᱟᱱᱟ, ᱱᱚᱣᱟ ᱴᱨᱟᱥᱴ ᱡᱩᱫᱤ ᱵᱤᱱ ᱠᱚᱨᱟᱣᱮᱫᱼᱟ, ᱚᱱᱟ ᱫᱚ ᱥᱳᱥᱟᱭᱴᱤ ᱨᱮᱱ ᱦᱚᱲ ᱚᱱᱠᱟᱱ ᱦᱚᱲ ᱛᱟᱦᱮᱱ ᱫᱚᱨᱠᱟᱨ ᱡᱮ ᱫᱤᱥᱟᱹ ᱠᱚ ᱮᱢ ᱫᱟᱲᱮᱭᱟᱜᱼᱟ᱾ ᱚᱱᱟ ᱡᱟᱦᱟᱸ ᱱᱚᱣᱟ ᱴᱨᱟᱥᱴ ᱠᱚᱨᱟᱣ ᱠᱟᱱᱟ, ᱯᱷᱮᱢᱮᱞᱤ ᱵᱮᱥ ᱛᱮ ᱠᱚᱨᱟᱣ ᱠᱟᱱᱟ, ᱢᱤᱫᱴᱟᱝ ᱯᱷᱮᱢᱮᱞᱤ ᱡᱮ ᱡᱚᱛᱚ ᱫᱚ ᱟᱞᱮ ᱦᱚᱸ ᱵᱟᱞᱮ ᱤᱱᱵᱷᱚᱞᱵᱷ ᱠᱟᱱᱟ ᱚᱱᱟᱨᱮ᱾ ᱚᱱᱟ ᱨᱮᱱᱟᱝ ᱦᱚᱭ ᱦᱤᱸᱥᱤᱫ ᱪᱮ ᱵᱟᱝ ᱚᱱᱟ ᱦᱟᱢᱟᱞ ᱫᱚ ᱠᱷᱟᱴᱚ ᱜᱮᱭᱟ᱾ ᱡᱟᱦᱟᱸ ᱜᱮ ᱦᱩᱭᱩᱜ ᱠᱟᱱ, ᱵᱮᱥ ᱜᱮ ᱦᱩᱭᱩᱜ ᱢᱟ ᱟᱹᱞᱤᱧᱟᱜ ᱢᱮᱱ ᱫᱚ᱾ ᱟᱨ ᱚᱱᱟ ᱚᱸᱰᱮ ᱱᱚᱣᱟ ᱴᱨᱟᱥᱴ ᱯᱟᱦᱴᱟ ᱥᱮᱫ ᱠᱷᱚᱱ ᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱦᱟᱸ ᱠᱩᱠᱢᱩ, ᱡᱟᱦᱟᱸ ᱴᱨᱟᱥᱴ ᱦᱚᱛᱮ ᱛᱮ ᱠᱚᱨᱟᱣ ᱠᱟᱛᱷᱟ, ᱚᱱᱟ ᱫᱚ ᱱᱚᱣᱟ ᱴᱨᱟᱥᱴ ᱜᱮ ᱮᱰᱵᱷᱟᱱᱥ ᱮ ᱢᱚᱱᱮ ᱠᱮᱜᱼᱟ, ᱵᱟᱝᱟ, ᱯᱚᱱᱰᱤᱛ ᱨᱚᱜᱷᱩᱱᱟᱛᱷ ᱢᱩᱨᱢᱩ ᱥᱟᱱᱛᱷᱟᱞᱤ ᱢᱚᱰᱮᱞ ᱥᱠᱩᱞᱤᱧ ᱠᱚᱨᱟᱣᱟ᱾ ᱟᱫᱚ ᱚᱱᱮ ᱡᱮ ᱵᱤᱱ ᱠᱚᱨᱟᱣ ᱠᱮᱜᱼᱟ, ᱱᱚᱣᱟ ᱫᱚ ᱟᱹᱵᱤᱱ NGO process ᱛᱮᱵᱤᱱ ᱠᱚᱨᱟᱣᱟ, NOC ᱵᱤᱱ ᱧᱟᱢ ᱜᱮᱭᱟ, ᱮᱠᱷᱮᱱ ᱥᱴᱨᱟᱜᱮᱞ ᱞᱟᱭᱤᱯᱷ ᱠᱟᱱᱟ᱾ ᱟᱹᱵᱤᱱ ᱡᱩᱫᱤ ᱮᱰ ᱵᱟᱹᱵᱤᱱ ᱧᱟᱢᱟ, ᱤᱱᱟᱹ ᱠᱷᱟᱱ ᱫᱚ ᱦᱟᱯᱮᱱ ᱫᱤᱱ ᱨᱮ ᱟᱹᱵᱤᱱ ᱨᱮᱱ ᱡᱟᱦᱟᱸ ᱥᱴᱩᱰᱮᱱᱴᱥ ᱠᱚ ᱦᱩᱭᱩᱜᱼᱟ, ᱱᱚᱣᱟ ᱥᱴᱩᱰᱮᱱᱴᱥ ᱫᱚᱠᱚ ᱠᱚᱢᱚᱜᱼᱟ᱾ ᱛᱮᱦᱮᱧ ᱚᱱᱟ ᱵᱚᱱ ᱥᱟᱯᱷᱟᱨᱟ᱾ ᱟᱹᱞᱤᱧᱟᱜ ᱱᱚᱣᱟ ᱠᱩᱠᱢᱩ ᱠᱟᱱᱟ ᱴᱨᱟᱥᱴ ᱤᱫᱤ ᱠᱟᱛᱮᱫ ᱫᱚ, ᱡᱮ ᱴᱨᱟᱥᱴ ᱤᱫᱤ ᱠᱟᱛᱮᱫ ᱡᱮ ᱜᱚᱵᱷᱢᱮᱱᱴᱟᱜ ᱡᱟᱦᱟᱸ ᱥᱠᱤᱢ ᱢᱮᱱᱟᱜᱼᱟ ᱥᱤᱰᱩᱞ ᱦᱤᱥᱟᱹᱵ ᱛᱮ, Board of Secondary, Right to Education, ᱢᱟᱱᱮ ᱜᱚᱵᱷᱢᱮᱱᱴᱟᱜ ᱨᱮᱜᱮ ᱟᱵᱚ ᱢᱤᱫᱴᱤᱡ, ᱪᱮᱫ ᱤᱧ ᱢᱮᱱᱟ, ᱚᱯᱥᱚᱱᱟᱞ ᱥᱟᱵᱡᱮᱠᱴ ᱞᱤᱝᱜᱩᱭᱤᱥᱴᱤᱠ ᱛᱟᱵᱚᱱ ᱛᱟᱦᱮᱱ ᱢᱟ, ᱚᱱᱟ ᱜᱮ ᱱᱟᱦᱟᱜ ᱞᱤᱧ ᱯᱨᱚᱭᱟᱥᱟ ᱠᱚᱱᱴᱤᱱᱤᱭᱩ᱾ ᱡᱮ 2005 ᱠᱷᱚᱱ 2023 ᱦᱩᱭᱮᱱᱟ, ᱮᱴᱟᱜ ᱯᱚᱱᱚᱛ ᱨᱮᱫᱚ ᱟᱵᱚᱣᱟᱜ ᱥᱤᱰᱩᱞ ᱞᱮᱝᱜᱩᱭᱮᱡᱽ ᱦᱤᱥᱟᱹᱵ ᱛᱮᱫᱚ 1 ᱠᱷᱚᱱ 13 ᱠᱞᱟᱥ ᱦᱟᱹᱨᱤᱡ ᱪᱟᱞᱟᱣᱮᱱ ᱜᱮᱭᱟ, +2, +3 ᱠᱨᱚᱥ ᱠᱮᱫ ᱜᱮᱭᱟ᱾ ᱤᱠᱷᱟᱹᱱ ᱟᱵᱚ ᱱᱚᱰᱮ ᱩᱲᱤᱥᱥᱟ ᱜᱚᱵᱷᱢᱮᱱᱴ ᱫᱚ ᱱᱤᱛᱚᱜ ᱫᱚ ᱥᱟᱯᱨᱮᱥ ᱠᱟᱛᱮ ᱫᱚᱦᱚ ᱟᱠᱟᱫ᱾ ᱵᱳᱨᱰ ᱚᱯᱷ ᱥᱮᱠᱮᱱᱰᱟᱨᱤ ᱛᱮ ᱡᱚᱛᱚ ᱡᱟᱭᱜᱟ ᱨᱮ ᱚᱱᱟ ᱰᱨᱟᱭᱤᱵᱷ ᱠᱮᱫ ᱜᱮᱭᱟᱭ᱾ ᱟᱵᱚᱣᱟᱜ ᱩᱲᱤᱥᱥᱟ ᱨᱮ ᱥᱟᱦᱤᱛᱛᱚ ᱮᱠᱟᱰᱮᱢᱤ ᱱᱚᱣᱟ ᱥᱟᱱᱛᱷᱟᱞ ᱞᱮᱝᱜᱩᱭᱮᱡᱽ ᱥᱤᱰᱩᱞ ᱞᱮᱝᱜᱩᱭᱮᱡᱽ ᱠᱟᱛᱮ ᱨᱮᱦᱚᱸ ᱱᱤᱛᱚᱜ Board of Secondary, Santali Board of Secondary ᱵᱟᱭ ᱠᱚᱨᱟᱣ ᱟᱠᱟᱫᱼᱟ᱾ ᱱᱚᱰᱮ ᱡᱟᱦᱟᱸ ᱮᱥᱮᱢᱵᱞᱤ ᱨᱮᱦᱚᱸ ᱵᱟᱭ ᱯᱩᱴᱟᱯ ᱟᱠᱟᱫᱼᱟ, ᱩᱱᱤ ᱰᱟᱭᱨᱮᱠᱴᱞᱤ ᱠᱷᱟᱨᱤᱡᱮᱜᱼᱟᱭ᱾ OPSC ᱨᱮᱦᱚᱸ ᱟᱵᱚᱣᱟᱜ ᱫᱚ ᱮᱠᱡᱟᱢ ᱯᱨᱤᱯᱮᱭᱟᱨᱚᱜ ᱨᱮᱦᱚᱸ ᱱᱚᱣᱟ ᱨᱮᱱᱟᱜ ᱫᱚ ᱵᱷᱮᱞᱩ ᱵᱟᱹᱱᱩᱜᱼᱟ᱾ ᱤᱱᱟᱹ ᱠᱷᱟᱱ ᱵᱷᱟᱹᱵᱤ ᱵᱤᱱ ᱛᱤᱱᱟᱹᱜ ᱟᱵᱚᱨᱮᱱ MLA ᱟᱨ MP ᱠᱚᱠᱚ ᱞᱩᱡᱟᱨ ᱟᱠᱟᱱᱟ᱾ ᱱᱚᱣᱟ ᱠᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱨ ᱱᱚᱣᱟ ᱠᱚ ᱪᱮᱛᱱᱟ ᱵᱟᱲᱦᱟᱣ ᱞᱟᱹᱜᱤᱫ ᱛᱮ ᱛᱮᱦᱮᱧ ᱟᱵᱚ ᱠᱚᱣᱟᱜ ᱟᱣᱟᱨᱱᱮᱥ ᱦᱤᱡᱩᱜ ᱢᱟ᱾ ᱱᱤᱛᱚᱜ ᱚᱝᱜᱚᱱᱵᱟᱲᱤ ᱨᱮ ᱱᱚᱰᱮ ᱟᱵᱚ ᱞᱟᱹᱜᱤᱫ ᱯᱚᱛᱚᱵ ᱦᱚᱸ ᱦᱤᱡᱩᱜ ᱠᱟᱱᱟ᱾ 1 ᱠᱷᱚᱱ 5 ᱠᱞᱟᱥ ᱦᱟᱹᱵᱤᱡ ᱚᱞᱨᱮᱰᱤ ᱢᱮᱱᱟᱜᱼᱟ᱾ ᱟᱵᱚᱨᱮᱱ ᱴᱤᱪᱟᱨᱥ ᱠᱚ ᱵᱟᱠᱚ ᱵᱟᱹᱭ ᱞᱮᱫ ᱠᱚᱣᱟ, ᱜᱚᱵᱷᱢᱮᱱᱴ ᱚᱱᱟ ᱥᱠᱤᱢ ᱜᱮ ᱵᱟᱭ ᱞᱟᱹᱜᱩ ᱟᱠᱟᱫᱼᱟ᱾ ᱚᱠᱚᱭ ᱱᱚᱣᱟ ᱫᱚ ᱯᱩᱴ ᱟᱯᱟᱭ? ᱮᱠ ᱛᱚ ᱮᱢᱯᱤ, ᱚᱱᱟ ᱫᱚ ᱯᱨᱮᱥᱟᱨ ᱠᱚ ᱮᱢᱟ ᱯᱟᱨᱞᱤᱭᱟᱢᱮᱱᱴ ᱨᱮᱱ, ᱡᱮ ᱱᱚᱝᱠᱟ ᱱᱚᱝᱠᱟ ᱥᱟᱯᱨᱮᱥ ᱠᱟᱛᱮ ᱩᱲᱤᱥᱥᱟ ᱜᱚᱵᱷᱢᱮᱱᱴ ᱠᱚᱨᱟᱣᱮᱫ ᱞᱮᱭᱟ, ᱫᱚᱦᱚᱭᱮᱫ ᱞᱮᱭᱟ᱾ ᱟᱨ ᱵᱟᱝᱠᱷᱟᱱ ᱱᱚᱰᱮᱱ ᱠᱚ ᱞᱳᱠᱟᱞ ᱮᱢᱮᱞᱮ ᱡᱟᱦᱟᱸ ᱛᱤᱱᱟᱹᱜ ᱥᱟᱱᱛᱟᱲ ᱴᱨᱟᱭᱤᱵᱽ ᱮᱨᱤᱭᱟ ᱢᱮᱱᱟᱜ ᱠᱚᱣᱟ, ᱩᱱᱠᱩ ᱦᱚᱸ ᱮᱥᱮᱢᱵᱞᱤ ᱫᱚ ᱚᱱᱟ ᱨᱟᱭᱤᱡᱽ ᱟᱠᱚ᱾ ᱪᱮᱫᱟᱜ ᱥᱮ ᱥᱤᱰᱤᱭᱩᱞ ᱫᱚ ᱞᱮᱝᱜᱩᱭᱮᱡᱽ ᱫᱚ ᱟᱢᱟᱜ ᱞᱟᱹᱜᱤᱫ ᱛᱮᱫᱚ ᱵᱟᱝᱟ, ᱵᱷᱟᱨᱚᱛ ᱨᱮᱱ 22ᱴᱤ ᱥᱤᱰᱤᱭᱩᱞ ᱞᱮᱝᱜᱩᱭᱮᱡᱽ ᱠᱚᱣᱟᱜ ᱠᱟᱱᱟ ᱱᱚᱣᱟ ᱫᱚ᱾ ᱟᱨ ᱱᱚᱣᱟ ᱨᱮ ᱟᱵᱚᱣᱟᱜ ᱪᱮᱛᱱᱟ ᱵᱷᱮᱵᱽᱱᱟ ᱦᱤᱡᱩᱜ ᱞᱟᱹᱜᱤᱫ ᱛᱮ ᱛᱮᱦᱮᱧ ᱱᱚᱝᱠᱟ ᱞᱮ ᱥᱮᱴᱮᱨᱚᱜ ᱠᱟᱱᱟ᱾ ᱦᱟᱯᱮᱱ ᱫᱤᱱ ᱨᱮ ᱟᱵᱚ ᱠᱚᱣᱟᱜ ᱡᱳᱥ ᱢᱤᱫᱴᱤᱡ ᱦᱤᱡᱩᱜ ᱢᱟ᱾ 2 ᱤᱭᱟᱨ, 2 ᱥᱮᱨᱢᱟ ᱢᱟᱲᱟᱝ ᱨᱮᱜᱮ ᱟᱵᱚᱨᱮᱱ ᱜᱤᱫᱽᱨᱟᱹ ᱦᱚᱸᱠᱚ ᱪᱮᱫ ᱠᱟᱜᱼᱟ᱾ ᱟᱵᱚ ᱵᱚᱱ ᱰᱤᱢᱟᱱᱰᱟ ᱡᱚᱛᱚ ᱡᱮ ᱵᱟᱝ ᱟᱞᱮ ᱨᱮᱱ ᱜᱤᱫᱽᱨᱟᱹ ᱠᱚ ᱯᱟᱲᱦᱟᱜ ᱢᱟ ᱟᱞᱮᱭᱟᱜ ᱚᱞ ᱪᱤᱠᱤ ᱥᱟᱱᱛᱟᱲ ᱯᱟᱹᱨᱥᱤ ᱛᱮ, ᱟᱨ ᱵᱟᱝᱠᱷᱟᱱ ᱵᱷᱳᱴᱤᱝ ᱨᱮᱫᱚ ᱟᱵᱚ ᱫᱚ ᱴᱳᱴᱟᱞᱤ ᱵᱚᱨᱡᱤᱛ ᱟᱵᱚᱱ᱾ ᱟᱨ ᱟᱵᱚᱨᱮᱱ ᱥᱠᱩᱞ ᱡᱟᱦᱟᱸ ᱩᱲᱤᱭᱟ ᱢᱤᱰᱤᱭᱟᱢ ᱛᱮᱠᱚ ᱪᱟᱞᱟᱜ ᱠᱟᱱᱟ, ᱦᱤᱱᱫᱤ ᱢᱤᱰᱤᱭᱟᱢ ᱛᱮᱠᱚ ᱪᱟᱞᱟᱜ ᱠᱟᱱᱟ, ᱩᱱᱠᱩ ᱦᱚᱸᱵᱚᱱ ᱢᱮᱛᱟ ᱠᱚᱣᱟ, ᱟᱯᱮ ᱟᱞᱚᱯᱮ ᱪᱟᱞᱟᱜᱼᱟ ᱥᱮ, ᱠᱚᱢ ᱥᱮ ᱠᱚᱢ ᱢᱤᱫ ᱪᱟᱸᱫᱳ ᱜᱟᱱ ᱜᱤᱫᱽᱨᱟᱹ ᱟᱞᱚ ᱪᱟᱞᱟᱜ ᱢᱟ, 6 ᱢᱟᱱᱛᱷ ᱟᱞᱚ ᱪᱟᱞᱟᱜ ᱢᱟ᱾ ᱡᱟᱦᱟᱸ ᱡᱮ ᱢᱤᱫᱴᱤᱡ ᱰᱤᱡᱚᱞᱵᱷ ᱠᱚᱜᱼᱟᱭ ᱢᱤᱫᱴᱤᱡ ᱮᱢᱮᱞᱮ, ᱦᱮᱸ, ᱚᱱᱟ ᱫᱚ ᱟᱨᱦᱚᱸ ᱨᱤᱯᱷᱚᱨᱢ ᱨᱮ ᱞᱟᱹᱜᱤᱫ ᱛᱮ ᱨᱤ-ᱤᱞᱮᱠᱥᱚᱱ ᱦᱩᱭᱩᱜᱼᱟ᱾ 6 ᱢᱟᱱᱛᱷ ᱛᱮ ᱟᱠᱚ ᱠᱚ ᱚᱴᱳᱢᱮᱴᱤᱠᱞᱤ, ᱟᱵᱚ 6 ᱢᱟᱱᱛᱷ ᱜᱮ ᱟᱞᱚᱵᱚᱱ ᱪᱟᱞᱟᱜ ᱢᱟ᱾ ᱱᱚᱣᱟ ᱠᱳᱵᱷᱤᱰ ᱞᱮᱠᱟ, ᱠᱳᱵᱷᱤᱰ ᱨᱮ ᱪᱮᱫ ᱞᱮᱠᱟ ᱠᱚ ᱰᱨᱚᱯ ᱵᱮᱠ ᱮᱱᱟ, ᱟᱵᱚ ᱟᱞᱚᱵᱚᱱ ᱪᱟᱞᱟᱜ ᱢᱟ᱾ ᱟᱨ ᱥᱚᱨᱠᱟᱨᱮ ᱵᱚᱛᱚᱨᱚᱜ ᱠᱟᱱᱟ ᱪᱮ ᱵᱟᱝ, ᱟᱵᱚᱜᱮ ᱢᱮᱞᱮ ᱢᱮᱞᱮ ᱟᱡ ᱜᱮ ᱫᱮᱞᱟ ᱦᱤᱡᱩᱜ ᱯᱮ, ᱤᱧ ᱵᱟᱝᱠᱷᱟᱱ, ᱟᱯᱮ ᱵᱟᱝᱠᱷᱟᱱ ᱵᱟᱭ ᱜᱟᱱᱚᱜᱼᱟ᱾ ᱟᱫᱚ ᱱᱚᱝᱠᱟ ᱥᱴᱨᱚᱝᱞᱤ ᱥᱴᱮᱯ ᱦᱟᱛᱟᱣ ᱦᱩᱭ ᱟᱵᱚᱱᱟ᱾ ᱟᱹᱞᱤᱧ ᱞᱤᱧ ᱪᱟᱦᱟᱣᱮᱫᱼᱟ, ᱡᱩᱫᱤ ᱟᱹᱞᱤᱧ ᱚᱱᱠᱟᱱᱟᱜ ᱫᱟᱣ ᱞᱤᱧ ᱧᱟᱢᱟ, ᱤᱱᱟᱹᱠᱷᱟᱱ ᱢᱟᱱᱮ ᱯᱟᱨᱞᱤᱭᱟᱢᱮᱱᱴ ᱨᱮ ᱡᱮ ᱯᱨᱮᱥᱤᱰᱮᱱᱴ ᱴᱷᱮᱱ ᱨᱚᱲ ᱞᱟᱹᱜᱤᱫ ᱛᱮ, ᱪᱮ ᱵᱟᱝ ᱱᱚᱝᱠᱟ ᱥᱤᱮᱢ ᱴᱷᱮᱱ ᱨᱚᱲ ᱞᱟᱹᱜᱤᱫ ᱛᱮ, ᱤᱱᱟᱹᱠᱷᱟᱱ ᱫᱚ ᱚᱱᱟ ᱨᱤᱠᱩᱭᱮᱥᱴ ᱮᱫ ᱞᱤᱧ, ᱵᱮᱥ ᱛᱮᱜᱮ ᱵᱚᱱ ᱨᱤᱠᱩᱭᱮᱥᱴ ᱮᱭᱟ᱾ ᱟᱡᱟᱜ ᱦᱚᱸ ᱵᱚᱫᱱᱟᱢ ᱟᱞᱚ ᱦᱩᱭᱩᱜ ᱢᱟ, ᱟᱡ ᱡᱟᱦᱟᱸᱭ ᱡᱮ ᱦᱤᱲᱤᱧ ᱟᱠᱟᱫ ᱯᱟᱪᱮᱫ, ᱚᱱᱟ ᱦᱚᱸ ᱵᱟᱵᱚᱱ ᱞᱟᱹᱭ ᱫᱟᱲᱮᱭᱟᱜᱼᱟ᱾ ᱩᱱᱤ ᱵᱟᱲᱟᱭ ᱦᱚᱪᱚ ᱞᱟᱹᱜᱤᱫ ᱦᱚᱲ ᱦᱚᱸ ᱵᱟᱹᱱᱩᱜ ᱠᱚᱣᱟ᱾ ᱢᱤᱱᱤᱥᱴᱟᱨ, ᱥᱤᱮᱢ ᱴᱷᱮᱱ ᱪᱮ ᱵᱟᱝ ᱯᱟᱨᱞᱤᱭᱟᱢᱮᱱᱴ ᱴᱷᱮᱱ ᱚᱱᱠᱟ ᱟᱵᱚᱨᱮᱱ ᱦᱚᱲ ᱵᱟᱹᱱᱩᱜ ᱠᱚᱣᱟ, ᱡᱟᱦᱟᱸ ᱤᱫᱤ ᱛᱮ ᱟᱵᱚᱣᱟᱜ ᱱᱩᱱᱟᱹᱜ ᱤᱭᱟᱹ ᱢᱮᱱᱟᱜ ᱵᱚᱱᱟ ᱥᱟᱯᱨᱮᱥ ᱠᱟᱛᱮ᱾ ᱥᱟᱱᱟᱢ ᱠᱚ ᱡᱚᱦᱟᱨ, ᱤᱧ ᱜᱮ ᱥᱚᱭᱲᱮᱱᱫᱨᱚ ᱦᱮᱢᱵᱨᱚᱢ, ᱟᱹᱛᱩ ᱛᱤᱧ ᱥᱚᱨᱚᱛ᱾ ᱟᱵᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱨᱮᱱ ᱪᱮᱞᱟ, ᱢᱟᱱᱚᱛᱟᱱ ᱥᱟᱢ ᱯᱟᱨᱜᱟᱱᱟ ᱥᱩᱨᱤ ᱦᱮᱢᱵᱨᱚᱢ ᱛᱤᱠᱤᱱ ᱨᱮᱱ ᱦᱚᱯᱚᱱ ᱠᱟᱱᱟᱞᱤᱧ᱾ ᱛᱚ ᱟᱹᱞᱤᱧ ᱱᱚᱜᱼᱚᱭ ᱱᱟᱦᱟᱜ ᱱᱚᱣᱟ ᱥᱟᱶᱛᱟ ᱫᱩᱞᱟᱹᱲᱤᱭᱟᱹ, ᱚᱞᱪᱤᱠᱤ ᱯᱟᱹᱨᱥᱤ ᱥᱟᱜᱟᱲ ᱥᱟᱞᱟᱜ ᱢᱮᱱᱟᱜ ᱞᱤᱧᱟ᱾ ᱯᱟᱹᱨᱥᱤ ᱥᱟᱜᱟᱲ ᱫᱚ ᱱᱚᱣᱟ ᱠᱟᱱᱟ, ᱡᱟᱦᱟᱸ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ 1925 ᱢᱩᱥᱤᱭᱟᱹ ᱨᱮ ᱚᱞᱪᱤᱠᱤ ᱠᱤᱱ ᱵᱮᱨᱮᱫ ᱚᱰᱚᱠ ᱞᱮᱫ ᱛᱟᱦᱮᱸᱫ᱾ ᱤᱱᱟᱹ ᱠᱷᱚᱱ ᱱᱚᱜᱼᱚᱭ ᱱᱟ 2025 ᱛᱮ 100 ᱥᱮᱨᱢᱟ ᱯᱩᱨᱟᱹᱜ ᱠᱟᱱᱟ᱾ 100 ᱥᱮᱨᱢᱟ ᱯᱩᱨᱟᱹᱣ ᱨᱮ ᱟᱹᱠᱤᱱᱟᱜ ᱡᱟᱦᱟᱸ ᱠᱩᱠᱢᱩ ᱛᱟᱦᱮᱸ ᱠᱟᱱᱟ ᱚᱞᱪᱤᱠᱤ ᱨᱮᱭᱟᱜ ᱠᱟᱛᱷᱟ, ᱟᱵᱚ ᱥᱟᱶᱛᱟ ᱨᱮᱭᱟᱜ ᱪᱮᱫ ᱞᱮᱠᱟᱨᱮ ᱮᱵᱷᱮᱱ ᱦᱩᱭᱩᱜᱼᱟ, ᱵᱮᱨᱮᱫ ᱦᱩᱭᱩᱜᱼᱟ, ᱟᱹᱠᱤᱱ ᱡᱟᱦᱟᱸ ᱠᱤᱱ ᱞᱟᱹᱭ ᱞᱮᱫᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱱᱟᱜᱮ ᱢᱤᱥᱚᱱ 2025 ᱚᱞᱪᱤᱠᱤ ᱱᱟᱦᱟᱜ ᱡᱚᱛᱚ ᱟᱹᱛᱩ ᱨᱮ, ᱡᱚᱛᱚ ᱡᱟᱦᱟᱸ ᱨᱮ, ᱡᱚᱛᱚ ᱦᱚᱲ ᱴᱷᱮᱱ ᱱᱚᱣᱟ ᱵᱚ ᱥᱮᱴᱮᱨ ᱤᱫᱤ ᱠᱟᱛᱮ ᱱᱚᱣᱟ ᱥᱟᱜᱟᱲ ᱫᱚ ᱛᱮᱦᱮᱧ ᱜᱩᱨᱩ ᱜᱚᱢᱠᱮᱭᱟᱜ ᱵᱩᱠᱟᱹ ᱛᱚᱯᱟ ᱴᱷᱟᱶ ᱠᱷᱚᱱ ᱮᱦᱚᱵ ᱟᱠᱟᱱᱟ᱾ ᱱᱚᱜᱼᱚᱭ ᱱᱟᱦᱟᱜ ᱯᱟᱠᱷᱟᱯᱟᱠᱷᱤ 45 ᱫᱤᱱ ᱜᱟᱱ ᱦᱩᱭᱩᱜ ᱠᱟᱱᱟ, ᱦᱮᱡ ᱟᱠᱟᱱ ᱛᱟᱦᱮᱱᱟ ᱡᱟᱢᱰᱤᱦᱟᱹ ᱟᱹᱛᱩ ᱥᱮᱴᱮᱨ ᱟᱠᱟᱱᱟ᱾ ᱱᱤᱭᱟᱹ ᱯᱚᱨᱮ ᱟᱨ ᱵᱷᱚᱸᱡᱽ ᱫᱤᱥᱚᱢ ᱡᱟᱠᱟᱛ ᱱᱟᱦᱟᱜ ᱱᱚᱣᱟ ᱫᱚ ᱫᱟᱬᱟᱱᱟᱭ᱾ ᱤᱧᱟᱹᱜ ᱧᱩᱛᱩᱢ ᱫᱚ ᱥᱟᱠᱤᱞᱟ ᱢᱟᱨᱰᱤ ᱟᱨ ᱵᱞᱚᱠ ᱫᱚ ᱦᱩᱭᱩᱜ ᱠᱟᱱᱟ ᱴᱷᱟᱹᱠᱩᱨᱢᱩᱸᱰᱟᱹ, ᱟᱹᱛᱩ ᱫᱚ ᱦᱩᱭᱩᱜ ᱠᱟᱱᱟ ᱵᱟᱨᱚᱯᱩᱠᱷᱨᱤ᱾ ᱚᱨᱡᱩᱱ ᱢᱩᱨᱢᱩ, ᱟᱹᱛᱩ ᱛᱟᱹᱞᱤᱧ ᱫᱚ ᱵᱩᱨᱩᱰᱤ, ᱴᱷᱟᱹᱠᱩᱨᱢᱩᱸᱰᱟᱹ ᱱᱟᱦᱟᱜ᱾ ᱟᱨ ᱛᱮᱦᱮᱧ ᱱᱚᱣᱟ ᱵᱚ ᱦᱮᱡ ᱧᱮᱞ ᱫᱟᱲᱮᱭᱟᱜ ᱠᱟᱱᱟ, ᱱᱚᱣᱟ ᱯᱟᱹᱨᱥᱤ ᱥᱟᱜᱟᱲ ᱜᱚᱲᱚ ᱥᱚᱯᱚᱦᱚᱫ ᱞᱮᱠᱟ ᱵᱚ ᱦᱮᱡ ᱥᱮᱴᱮᱨ ᱟᱠᱟᱱᱟ ᱱᱟᱦᱟᱜ᱾ ᱛᱚᱵᱮ ᱱᱮᱛᱟᱨ ᱱᱟᱦᱟᱜ ᱡᱩᱜᱽ ᱨᱮ ᱡᱩᱣᱟᱹᱱ ᱠᱚᱲᱟ ᱠᱩᱲᱤ ᱠᱚᱣᱟᱜ ᱱᱩᱱᱟᱹᱜ, ᱢᱟᱱᱮ, ᱥᱟᱶᱛᱟ ᱪᱮᱛᱟᱱ ᱨᱮ ᱱᱩᱱᱟᱹᱜ ᱜᱚᱨᱚᱡᱽ ᱵᱟᱝ ᱧᱮᱞᱚᱜ ᱠᱟᱱ ᱛᱟᱠᱚᱣᱟ᱾ ᱮᱱᱛᱮ ᱨᱮᱦᱚᱸ ᱟᱹᱞᱤᱧ, ᱢᱟᱱᱮ, ᱱᱚᱣᱟ ᱚᱞᱪᱤᱠᱤ ᱛᱤᱥ ᱠᱷᱚᱱᱟᱜ ᱞᱤᱧ ᱢᱮᱥᱟᱭᱮᱱᱟ, ᱢᱟᱱᱮ, ᱚᱞᱪᱤᱠᱤ ᱵᱤᱱᱤᱰ ᱵᱤᱰᱟᱹᱣ ᱠᱚ ᱛᱤᱥ ᱠᱷᱚᱱᱟᱜ ᱞᱤᱧ ᱮᱢ ᱠᱮᱜᱼᱟ, ᱩᱱ ᱠᱷᱚᱱᱟᱜ ᱜᱮ ᱟᱹᱞᱤᱧᱟᱜ ᱫᱚ ᱱᱚᱣᱟ ᱥᱟᱶᱛᱟ ᱪᱮᱛᱟᱱ ᱨᱮᱫᱚ ᱜᱚᱨᱚᱡᱽ ᱦᱮᱡ ᱮᱱᱟ᱾ ᱟᱹᱰᱤᱜᱟᱱ, ᱢᱟᱱᱮ, ᱟᱵᱚᱣᱟᱜ ᱧᱮᱞᱚᱜ ᱠᱟᱱ ᱨᱟᱭᱨᱤᱛ ᱵᱟᱝᱢᱟ ᱥᱚᱢᱟᱡᱽ ᱨᱮᱱᱟᱝ ᱡᱤᱱᱤᱥ ᱠᱚ ᱵᱟᱹᱭ ᱵᱟᱹᱭ ᱛᱮ ᱟᱫ ᱤᱫᱤᱜ ᱠᱟᱱᱟ᱾ ᱟᱫᱚ ᱱᱤᱛᱚᱝ ᱫᱚ ᱚᱱᱮ ᱜᱩᱨᱩ ᱜᱚᱢᱠᱮ ᱛᱤᱠᱤᱱ ᱠᱤᱱ ᱚᱞ ᱟᱠᱟᱫ ᱞᱟᱠᱪᱟᱨ ᱥᱮᱨᱮᱧ ᱯᱚᱛᱚᱵ ᱨᱮ, "ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮᱭ ᱨᱟᱜᱽ ᱫᱟᱫᱟ, ᱢᱤᱨᱩ ᱪᱮᱬᱮᱭ ᱨᱟᱜᱽ ᱫᱟᱫᱟ ᱫᱟᱭᱟ ᱦᱟᱭᱟ ᱜᱮ᱾" ᱮᱱᱛᱮ ᱨᱮᱦᱚᱸ ᱟᱵᱚ ᱢᱟᱹᱱᱢᱤᱭᱟᱜ ᱡᱤᱵᱚᱱ ᱫᱚ ᱵᱟᱝ ᱞᱚᱜ ᱠᱟᱱ ᱛᱟᱵᱚᱱᱟ᱾ ᱟᱵᱚᱣᱟᱜ ᱫᱷᱚᱨᱚᱢ ᱥᱚᱢᱟᱡᱽ ᱨᱮᱱᱟᱜ ᱡᱟᱦᱟᱸ ᱛᱤᱱᱟᱹᱜ ᱟᱫᱚᱜ ᱠᱟᱱᱟ, ᱢᱟᱹᱱᱢᱤ ᱫᱚ ᱵᱟᱝ ᱠᱚ ᱨᱟᱜᱮᱜᱼᱟ, ᱢᱮᱱᱠᱷᱟᱱ ᱢᱤᱨᱩ ᱪᱮᱬᱮ ᱫᱚ ᱫᱟᱨᱮ ᱜᱩᱡᱩᱜ ᱠᱟᱱ ᱧᱮᱞ ᱛᱮᱦᱚᱸ ᱜᱮ ᱨᱟᱜᱮᱜᱼᱟᱭ᱾ ᱡᱚᱠᱷᱚᱱ ᱚᱞᱪᱤᱠᱤ ᱪᱟᱹᱞᱩᱜ ᱠᱟᱱᱟ, ᱜᱤᱫᱽᱨᱟᱹ ᱠᱚ ᱵᱟᱠᱚ ᱪᱟᱞᱟᱜ ᱠᱟᱛᱮ ᱠᱷᱟᱱ ᱠᱚ ᱪᱟᱞᱟᱜᱼᱟ᱾ ᱟᱨ ᱱᱚᱰᱮ ᱯᱟᱲᱦᱟᱣ ᱪᱟᱹᱞᱩᱜ ᱠᱟᱱᱟ, ᱦᱟᱱᱛᱮ ᱨᱮ ᱯᱷᱨᱤ ᱯᱷᱟᱭᱟᱨ, ᱯᱚᱵᱡᱤ᱾ ᱱᱚᱰᱮ ᱥᱟᱶᱛᱟ ᱞᱟᱠᱪᱟᱨ ᱮᱱᱮᱡ ᱪᱟᱹᱞᱩ ᱟᱠᱟᱱᱟ, ᱫᱚᱝ ᱞᱟᱜᱽᱬᱮ ᱮᱱᱮᱡ ᱪᱟᱹᱞᱩ ᱟᱠᱟᱱᱟ, ᱦᱟᱱᱛᱮ ᱨᱮᱫᱚ ᱦᱟᱱᱠᱩ ᱰᱤᱥᱠᱳ ᱞᱟᱜᱽᱬᱮᱭᱮᱜᱼᱟ ᱠᱚ᱾ ᱱᱚᱣᱟ ᱤᱫᱤ ᱠᱟᱛᱮ ᱪᱮᱫ ᱵᱤᱱ ᱞᱟᱹᱭᱟ ᱢᱟᱥᱮ? ᱱᱚᱣᱟ ᱤᱫᱤ ᱠᱟᱛᱮ ᱫᱚᱞᱤᱧ ᱞᱟᱹᱭᱟ ᱱᱤᱭᱟᱹ ᱜᱮ, ᱡᱮ ᱟᱭᱳᱼᱵᱟᱵᱟ ᱠᱚ ᱦᱩᱱᱟᱹᱝ ᱱᱟᱥᱮᱱᱟᱜ ᱠᱚ ᱠᱳᱪᱤᱝ ᱧᱚᱜ ᱠᱚᱣᱟ, ᱡᱮ ᱟᱵᱚᱣᱟᱜ ᱚᱞ ᱯᱟᱲᱦᱟᱣ ᱟᱵᱚ ᱟᱹᱫᱤᱵᱟᱹᱥᱤ ᱛᱮ ᱵᱟᱠᱷᱟᱱ ᱡᱮ ᱚᱞ ᱪᱤᱠᱤ ᱛᱮ ᱟᱵᱚᱨᱮᱱ ᱜᱤᱫᱽᱨᱟᱹ ᱠᱚ ᱢᱟᱹᱡᱷᱤ ᱢᱟᱯᱟᱧᱡᱤ ᱠᱚ ᱪᱮᱫ ᱞᱮᱠᱟ ᱦᱩᱱᱟᱹᱝ ᱠᱚ ᱞᱟᱹᱭ ᱧᱚᱜ ᱟᱠᱚ ᱠᱷᱟᱱ ᱟᱵᱚᱨᱮᱱ ᱜᱤᱫᱽᱨᱟᱹ ᱠᱚ ᱦᱩᱱᱟᱹᱝ ᱟᱹᱰᱤ ᱱᱟᱯᱟᱭᱚᱜᱼᱟ ᱱᱚᱣᱟ ᱛᱮᱫᱚ ᱦᱩᱱᱟᱹᱝ᱾ ᱯᱷᱮᱵᱽᱨᱩᱣᱟᱨᱤ 2 ᱛᱟᱹᱨᱤᱠᱷ ᱠᱷᱚᱱ ᱱᱟᱦᱟᱜ ᱚᱰᱚᱠ ᱦᱩᱭ ᱟᱠᱟᱱᱟ ᱯᱟᱹᱨᱥᱤ ᱥᱟᱜᱟᱲ, ᱡᱟᱦᱟᱸ ᱜᱮ ᱱᱟᱦᱟᱜ ᱟᱵᱚ ᱱᱚᱣᱟ ᱩᱲᱤᱥᱥᱟ ᱨᱮ ᱢᱚᱭᱩᱨᱵᱷᱚᱸᱡᱽ ᱡᱮᱞᱟ ᱱᱟᱦᱟᱜ, ᱡᱮᱞᱟ ᱨᱮ ᱡᱟᱦᱟᱸ ᱛᱤᱱᱟᱹᱜ ᱜᱮ ᱛᱟᱵᱚ ᱴᱚᱞᱟ ᱱᱟᱦᱟᱜ ᱢᱮᱱᱟᱜᱼᱟ, ᱥᱟᱱᱛᱟᱲ ᱴᱚᱞᱟ, ᱚᱱᱟ ᱱᱟᱦᱟᱜ ᱟᱵᱚ ᱯᱟᱹᱨᱥᱤ ᱥᱟᱜᱟᱲ ᱜᱚᱴᱟ ᱵᱚ ᱫᱟᱬᱟᱱᱟ᱾ ᱢᱩᱛᱩᱞ ᱠᱷᱩᱱᱴᱤ ᱫᱚ ᱦᱩᱭᱩᱜ ᱠᱟᱱᱟ ᱢᱟᱹᱡᱷᱤ ᱵᱟᱵᱟ, ᱩᱱᱤ ᱫᱚ ᱦᱩᱭᱩᱜ ᱠᱟᱱᱟ ᱢᱩᱬᱩᱛ ᱦᱚᱲ ᱠᱟᱱᱟᱭ᱾ ᱛᱚᱵᱮ ᱩᱱᱤ ᱡᱩᱫᱤ, ᱩᱱᱤ ᱥᱟᱶᱛᱮ ᱟᱵᱚ ᱦᱚᱸ ᱟᱹᱛᱩ ᱜᱟᱶᱞᱟ ᱠᱚ, ᱢᱟᱱᱮ ᱢᱚᱬᱮ ᱢᱟᱯᱟᱧᱡᱤ ᱠᱚ, ᱩᱱᱠᱩ ᱦᱚᱸ ᱡᱩᱫᱤ ᱟᱡ ᱵᱚ ᱜᱚᱲᱚᱣᱟᱭᱟ, ᱚᱱᱟ ᱥᱟᱶᱛᱮ ᱟᱵᱚ ᱵᱚᱱ ᱡᱩᱢᱤᱫᱚᱜᱼᱟ, ᱡᱩᱢᱤᱫ ᱞᱮᱱ ᱮᱱᱟᱝ ᱡᱟᱦᱟᱱᱟᱜ ᱦᱚᱸ ᱦᱩᱭ ᱫᱟᱲᱮᱭᱟᱜᱼᱟ᱾ ᱛᱚᱵᱮ ᱟᱵᱚ ᱵᱚᱱ ᱠᱮᱴᱮᱡ ᱞᱮᱱᱠᱷᱟᱱ ᱡᱩᱢᱤᱫ ᱠᱟᱛᱮ ᱚᱠᱚᱭ ᱦᱚᱸ ᱱᱚᱰᱮ ᱫᱚ ᱵᱟᱠᱚ ᱤᱭᱟᱹ ᱫᱟᱲᱮᱭᱟᱵᱚᱱᱟ᱾ ᱟᱨ ᱟᱵᱚ ᱡᱟᱦᱟᱱᱟᱜ ᱢᱚᱬᱮ ᱢᱟᱯᱟᱧᱡᱤ ᱢᱮᱱᱟᱜ ᱵᱚᱱᱟ, ᱩᱱᱠᱩ ᱠᱚ ᱠᱮᱴᱮᱡᱚᱜ ᱢᱟ᱾ ᱦᱳᱭ, ᱠᱮᱴᱮᱡᱚᱜ ᱢᱟᱠᱚ᱾ ᱟᱨ ᱡᱟᱦᱟᱸ ᱜᱮ ᱱᱟᱜ ᱯᱟᱨᱜᱟᱱᱟ ᱢᱮᱱᱟᱜ ᱠᱚ, ᱩᱱᱠᱩ ᱦᱚᱸᱠᱚ ᱠᱮᱴᱮᱡᱚᱜ ᱢᱟ᱾ ᱟᱨ ᱡᱷᱚᱛᱚ ᱦᱚᱲ ᱟᱵᱚ ᱵᱚ ᱡᱩᱢᱤᱫᱚᱜ ᱢᱟ᱾ ᱦᱳᱭ᱾ ᱮᱸᱰᱮᱭᱟᱱᱟᱝ ᱚᱞᱪᱤᱠᱤ ᱱᱚᱣᱟ ᱡᱟᱦᱟᱸ 2025 ᱛᱮ ᱟᱵᱚ ᱫᱚᱵᱚ ᱜᱮᱞᱮ ᱵᱤᱞᱤ ᱦᱚᱪᱚ ᱫᱟᱲᱮᱭᱟᱜᱼᱟ᱾ ᱜᱮᱞᱮ ᱵᱤᱞᱤ ᱦᱚᱪᱚ ᱫᱟᱲᱮᱭᱟᱜᱼᱟ᱾ ᱟᱨ ᱱᱚᱜᱼᱚᱭ ᱡᱮ ᱟᱹᱛᱩ ᱨᱮ ᱵᱟᱯᱞᱟ ᱡᱚᱦᱚᱜ ᱠᱚᱦᱚᱸ ᱛᱩᱢᱫᱟᱜ ᱴᱟᱢᱟᱠ ᱛᱮ ᱵᱟᱠᱚ ᱮᱱᱮᱡ ᱠᱟᱱᱟ, ᱰᱤᱡᱮ ᱛᱮᱠᱚ ᱮᱱᱮᱡ ᱠᱟᱱᱟ, ᱚᱱᱟ ᱠᱚᱦᱚᱸ ᱢᱟᱹᱡᱷᱤ ᱢᱟᱯᱟᱧᱡᱤ ᱫᱟᱨᱟ ᱛᱮ ᱟᱠᱚ ᱢᱟᱱᱮ ᱡᱩᱢᱤᱫ ᱞᱮᱱ ᱮᱱᱟᱝ ᱠᱚ ᱟᱠᱚᱴ ᱫᱟᱲᱮᱭᱟᱜᱼᱟ᱾ ᱟᱠᱚᱴ ᱫᱟᱲᱮᱭᱟᱜᱼᱟ ᱠᱚ᱾ ᱛᱤᱱ ᱵᱷᱳᱨ ᱚᱱᱟ ᱢᱟᱹᱡᱷᱤ ᱟᱹᱨᱤ ᱥᱤᱥᱴᱮᱢ ᱟᱹᱣᱨᱤ ᱠᱮᱴᱮᱡᱚᱜᱼᱟ, ᱩᱱ ᱵᱷᱳᱨ ᱫᱚ ᱱᱚᱝᱠᱟ ᱜᱮ ᱦᱩᱭᱩᱜᱼᱟ, ᱰᱷᱤᱞᱟᱹ ᱥᱤᱞᱟᱹ ᱜᱮ᱾ ᱢᱚᱬᱮ ᱢᱟᱯᱟᱧᱡᱤ ᱠᱚ, ᱟᱯᱮ ᱟᱸᱡᱚᱢ ᱛᱟᱵᱚᱱ ᱯᱮ, ᱟᱞᱮ ᱤᱱᱟᱹᱜ ᱵᱟᱝᱞᱮ ᱵᱟᱰᱟᱭ ᱨᱮᱦᱚᱸ ᱯᱟᱪᱮᱫ ᱫᱤᱥᱟᱹ ᱦᱩᱫᱤᱥ ᱫᱚ ᱱᱟᱦᱟᱜ ᱴᱷᱤᱠ ᱧᱚᱜ ᱜᱮᱞᱮ ᱵᱩᱡᱷᱟᱹᱣᱮᱜᱼᱟ᱾ ᱛᱚ ᱥᱟᱱᱟᱢ ᱢᱚᱬᱮ ᱢᱟᱯᱟᱧᱡᱤ ᱯᱟᱨᱜᱟᱱᱟ ᱠᱚ, ᱟᱯᱮ ᱟᱸᱡᱚᱢ ᱯᱮ ᱡᱮ ᱡᱟᱦᱟᱸ ᱱᱚᱣᱟ ᱱᱟᱦᱟᱜ ᱟᱹᱨᱤᱪᱟᱹᱞᱤ, ᱥᱟᱶᱛᱟᱨᱤ ᱞᱟᱠᱪᱟᱨ, ᱮᱱᱮᱡ ᱥᱮᱨᱮᱧ, ᱱᱚᱣᱟ ᱠᱚᱫᱚ ᱟᱯᱮ ᱴᱷᱮᱱ ᱜᱮ ᱫᱟᱲᱮ ᱫᱚ᱾ ᱟᱯᱮ ᱡᱩᱫᱤ ᱴᱷᱤᱠ ᱯᱮ ᱛᱟᱦᱮᱱᱟ, ᱠᱮᱴᱮᱡ ᱯᱮ ᱛᱟᱦᱮᱱᱟ, ᱵᱩᱞ ᱵᱷᱩᱛᱲᱟᱹᱝ ᱵᱟᱯᱮ ᱛᱟᱦᱮᱱᱟ, ᱛᱚᱵᱮ ᱥᱟᱶᱛᱟ ᱫᱚ ᱴᱷᱤᱠ ᱛᱟᱦᱮᱱᱟ᱾ ᱟᱨ ᱛᱤᱱ ᱵᱷᱳᱨ ᱟᱯᱮ ᱰᱷᱤᱞᱟᱹᱝ ᱜᱮᱯᱮ ᱛᱟᱦᱮᱱᱟ, ᱰᱷᱤᱞ ᱜᱮᱯᱮ ᱛᱟᱦᱮᱱᱟ, ᱤᱱ ᱵᱷᱳᱨ ᱫᱚ ᱟᱹᱛᱩ ᱱᱤᱝᱠᱟᱹ ᱜᱮ ᱛᱟᱦᱮᱱᱟ᱾ ᱢᱤᱢᱤᱫᱴᱟᱹᱝ ᱟᱹᱛᱩ ᱨᱮᱫᱚ ᱢᱤᱫᱴᱟᱹᱝ ᱚᱞᱪᱤᱠᱤ ᱟᱥᱲᱟ ᱵᱚ ᱵᱮᱨᱮᱫ ᱢᱟ᱾ ᱟᱨ ᱡᱷᱚᱛᱚ ᱦᱚᱲ ᱵᱟᱲᱟᱭ ᱠᱟᱜ ᱛᱟᱵᱚᱱ ᱢᱟ, ᱮᱸᱰᱮᱭᱟᱱᱟᱜ ᱚᱞᱪᱤᱠᱤ ᱠᱚ ᱥᱮᱬᱟᱭᱟ, ᱵᱟᱝᱠᱷᱟᱱ ᱫᱚ ᱡᱮᱛᱮᱢ ᱞᱟᱹᱭᱟᱭ ᱨᱮᱦᱚᱸ ᱵᱟᱭ ᱥᱮᱬᱟᱭᱟ᱾ ᱛᱚ ᱟᱯᱮᱭᱟᱜ ᱫᱩᱣᱟᱨᱟ ᱛᱮᱜᱮ ᱚᱱᱟ ᱫᱚ ᱟᱹᱰᱤ ᱞᱚᱜᱚᱱ ᱦᱩᱭᱩᱜᱼᱟ᱾ ᱛᱚ ᱥᱟᱱᱟᱢ ᱠᱚᱵᱚ ᱟᱸᱡᱚᱢᱟ ᱟᱨ ᱵᱚ ᱵᱟᱲᱟᱭ ᱢᱟ ᱟᱨ ᱵᱚ ᱠᱟᱹᱢᱤᱭᱟᱵᱚ᱾ ᱚᱱᱠᱟᱜᱮ ᱯᱤᱲ ᱫᱷᱟᱯ ᱨᱮ ᱡᱟᱦᱟᱸᱭ ᱯᱤᱲ ᱯᱟᱨᱜᱟᱱᱟ ᱢᱮᱱᱟᱜ ᱠᱤᱱᱟ, ᱩᱱᱠᱤᱱ ᱦᱚᱸ ᱚᱱᱟ ᱠᱤᱱ ᱢᱮᱫ ᱞᱩᱛᱩᱨᱟᱜ ᱢᱟ᱾ ᱟᱨ ᱥᱟᱱᱟᱢ ᱠᱚᱵᱚ ᱪᱮᱫ ᱢᱟ, ᱢᱤᱫᱴᱟᱝ ᱢᱤᱫᱴᱟᱝ ᱢᱚᱰᱮᱞ ᱥᱠᱩᱞ ᱵᱚ ᱵᱮᱱᱟᱣ ᱢᱟ, ᱟᱨ ᱡᱟᱦᱟᱸ ᱜᱮ ᱠᱟᱹᱴᱤᱡ ᱠᱟᱹᱴᱤᱡ ᱜᱤᱫᱽᱨᱟᱹ ᱠᱷᱚᱱ ᱵᱚ ᱚᱞ ᱯᱟᱲᱦᱟᱣ ᱦᱚᱪᱚ ᱠᱚᱢᱟ, ᱡᱮᱢᱚᱱ ᱮᱴᱟᱜ ᱯᱟᱲᱦᱟᱣ ᱥᱟᱞᱟᱜ, ᱮᱴᱟᱜ ᱚᱞ ᱥᱟᱞᱟᱜ ᱟᱵᱚ ᱵᱚ ᱛᱟᱯᱟᱢ ᱫᱟᱲᱮᱭᱟᱜ ᱢᱟ᱾ ᱴᱷᱤᱠ ᱜᱮᱭᱟ ᱜᱚᱢᱠᱮ, ᱢᱟ ᱥᱟᱨᱦᱟᱣ ᱜᱮ᱾ ᱢᱟ ᱛᱚᱵᱮ ᱟᱹᱰᱤ ᱟᱹᱰᱤ ᱥᱟᱨᱦᱟᱣ᱾ ᱯᱮ ᱢᱟᱦᱟ ᱫᱤᱱ ᱨᱮ ᱱᱚᱰᱮ ᱜᱚᱲᱚ ᱜᱚᱯᱚᱲᱚ ᱡᱟᱦᱟᱸᱭ ᱠᱚ ᱛᱟᱦᱮᱸ ᱞᱮᱱᱟ, ᱩᱱᱠᱩ ᱫᱚ ᱥᱟᱜᱮᱱ ᱥᱟᱨᱱᱟ ᱚᱞ ᱤᱛᱩᱱ ᱟᱥᱲᱟ ᱨᱮᱱ ᱟᱪᱮᱫᱤᱭᱟᱹ ᱠᱚ, ᱟᱹᱰᱤ ᱟᱹᱰᱤ ᱥᱟᱨᱦᱟᱣ᱾ ᱟᱨ ᱱᱩᱠᱩ ᱜᱚᱢᱠᱮ ᱠᱚ ᱡᱟᱦᱟᱸ ᱠᱚ ᱥᱮᱴᱮᱨ ᱠᱟᱱᱟ, ᱩᱱᱠᱩ ᱠᱚ ᱫᱮᱵᱟ ᱥᱮᱵᱟᱭᱮᱫ ᱠᱚᱣᱟ ᱟᱹᱰᱤ ᱵᱮᱥ ᱱᱟᱯᱟᱭ ᱨᱮᱜᱮ᱾ ᱯᱟᱹᱨᱥᱤ ᱥᱟᱜᱟᱲ ᱱᱤᱛᱚᱜ ᱟᱨ ᱢᱤᱫᱴᱟᱝ ᱟᱹᱛᱩ ᱪᱟᱞᱟᱜ ᱠᱟᱱᱟ, ᱯᱟᱴᱥᱟᱱᱤᱯᱩᱨ᱾ ᱢᱟ ᱛᱚᱵᱮ ᱥᱟᱱᱟᱢ ᱠᱚ ᱡᱚᱦᱟᱨ᱾